ᱡᱷᱟᱲᱠᱷᱚᱸᱰ ᱜᱮ ᱢᱤᱫᱴᱮᱱ ᱱᱚᱝᱠᱟᱱᱟᱜ ᱛᱤᱱᱟᱹᱜ ᱜᱟᱱ ᱦᱚᱲ ᱠᱚ ᱢᱮᱱᱮᱜᱼᱟ, ᱚᱞ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ, ᱚᱞ ᱪᱤᱠᱤ ᱫᱚ ᱪᱮᱫ ᱦᱩᱭᱩᱜᱼᱟ? ᱱᱚᱰᱮ ᱜᱮ ᱱᱚᱣᱟ ᱠᱟᱛᱷᱟᱧ ᱞᱟᱹᱭ ᱟᱯᱮ ᱠᱟᱱ ᱛᱟᱵᱚᱱᱟ, ᱱᱚᱰᱮ ᱵᱟᱨᱚᱢᱵᱟᱨ ᱱᱚᱣᱟ ᱠᱟᱛᱷᱟᱧ ᱢᱮᱱᱮᱜᱼᱟ᱾ ᱤᱧ ᱢᱟᱧ ᱢᱮᱛᱟᱣ ᱠᱟᱱᱟ, ᱚᱠᱚᱭ ᱦᱟᱱᱟ ᱱᱚᱣᱟ ᱦᱳᱣᱟᱴᱥᱟᱯ ᱨᱮ ᱵᱟᱝ ᱰᱤᱵᱮᱴ ᱠᱟᱛᱮ ᱥᱤᱫᱷᱟᱹ ᱰᱤᱵᱮᱴ ᱛᱮ ᱦᱤᱡᱩᱜ ᱯᱮ, ᱱᱚᱣᱟ ᱦᱚᱸ ᱤᱧ ᱢᱟᱧ ᱪᱮᱞᱮᱧᱡᱽ ᱟᱠᱟᱫ ᱠᱚᱣᱟ᱾ ᱚᱠᱚᱭ ᱢᱮᱱ ᱥᱟᱱᱟᱭᱮᱫ ᱯᱮᱭᱟ ᱚᱞᱪᱤᱠᱤ ᱱᱚᱣᱟ ᱥᱟᱭᱮᱱᱴᱤᱯᱷᱤᱠ ᱵᱟᱝ ᱠᱟᱱᱟ, ᱡᱩᱫᱤ ᱥᱟᱭᱮᱱᱴᱤᱯᱷᱤᱠ ᱵᱟᱝ ᱠᱷᱟᱱ ᱫᱚ ᱱᱚᱣᱟ 2008 ᱨᱮ ᱠᱟᱞᱤᱯᱷᱳᱨᱱᱤᱭᱟ ᱤᱭᱩᱱᱤᱵᱷᱟᱨᱥᱤᱴᱤ, USA, America ᱨᱮᱭᱟᱜ ᱠᱟᱞᱤᱯᱷᱳᱨᱱᱤᱭᱟ ᱤᱭᱩᱱᱤᱵᱷᱟᱨᱥᱤᱴᱤ, ᱩᱱᱤᱭᱟᱜ ᱜᱚᱲᱚ ᱛᱮ ᱱᱚᱣᱟ ᱤᱭᱩᱱᱤᱠᱳᱰ ᱥᱴᱟᱱᱰᱟᱨᱰ ᱮ ᱧᱟᱢ ᱟᱠᱟᱫᱼᱟ᱾ ᱱᱚᱣᱟ ᱫᱚ ᱱᱚᱝᱠᱟᱱ ᱯᱟᱹᱨᱥᱤ, ᱱᱚᱣᱟ ᱢᱤᱫᱴᱮᱱ ᱪᱤᱠᱤ ᱫᱚ ᱚᱱᱠᱟᱱᱟᱜ ᱟᱱᱥᱟᱭᱮᱱᱴᱤᱯᱷᱤᱠ ᱫᱚ ᱵᱟᱝ ᱠᱟᱱᱟ᱾ ᱥᱟᱶᱦᱮᱫ, ᱱᱚᱣᱟ ᱫᱚ ᱵᱤᱜᱽᱜᱟᱱ ᱥᱚᱢᱢᱚᱛᱚ ᱫᱚ ᱵᱟᱝ ᱠᱟᱱᱟ, ᱱᱚᱣᱟ ᱠᱟᱛᱷᱟ ᱫᱚ ᱥᱟᱹᱨᱤ ᱫᱚ ᱵᱟᱝ ᱠᱟᱱᱟ᱾ ᱱᱚᱣᱟ ᱫᱚ ᱵᱤᱜᱽᱜᱟᱱ ᱥᱚᱢᱢᱚᱛᱚ ᱢᱤᱫᱴᱮᱱ ᱪᱤᱠᱤ ᱠᱟᱱᱟ᱾ ᱛᱤᱱᱟᱹᱜ ᱜᱟᱱ ᱦᱚᱲᱟᱜ ᱱᱚᱰᱮᱱᱟᱜ ᱢᱤᱫᱴᱮᱱ ᱜᱟᱱ ᱦᱚᱸ ᱦᱳᱣᱟᱴᱥᱟᱯ ᱨᱤᱧ ᱧᱮᱞ ᱠᱚᱣᱟ ᱡᱮ ᱱᱚᱣᱟ ᱫᱚ ᱚᱞᱪᱤᱠᱤ ᱥᱟᱭᱮᱱᱴᱤᱯᱷᱤᱠ ᱵᱟᱝ ᱠᱟᱱᱟ, ᱱᱚᱣᱟ ᱫᱚ ᱚᱞᱪᱤᱠᱤ ᱪᱮᱫ ᱠᱟᱛᱮ ᱟᱢ ᱪᱮᱫ ᱮᱢ ᱪᱤᱠᱟᱹᱭᱟ, ᱟᱨᱦᱚᱸ 50-100 ᱵᱚᱨᱥᱚᱢ ᱛᱟᱭᱚᱢᱚᱜᱼᱟ, ᱱᱚᱝᱠᱟ ᱚᱠᱚᱭ ᱠᱚ ᱵᱷᱟᱹᱵᱤᱭᱮᱜᱼᱟ, ᱩᱱᱠᱩ ᱫᱚ ᱟᱠᱚᱣᱟᱜ ᱞᱟᱠᱪᱟᱨ ᱵᱟᱠᱚ ᱵᱩᱡᱷᱟᱹᱣᱟ, ᱩᱱᱠᱩ ᱫᱚ ᱟᱠᱚᱣᱟᱜ ᱥᱚᱝᱥᱠᱨᱩᱛᱤ ᱵᱟᱠᱚ ᱵᱩᱡᱷᱟᱹᱣᱟ, ᱩᱱᱠᱩ ᱫᱚ ᱟᱠᱚᱣᱟᱜ ᱚᱥᱢᱤᱛᱟ ᱠᱟᱛᱷᱟ ᱵᱟᱠᱚ ᱵᱩᱡᱷᱟᱹᱣᱟ᱾ ᱡᱷᱟᱲᱠᱷᱚᱸᱰ ᱥᱟᱱᱛᱟᱲᱤ ᱥᱟᱦᱤᱛᱭᱚ ᱮᱠᱟᱰᱮᱢᱤ ᱟᱨ ᱡᱷᱟᱲᱠᱷᱚᱸᱰ ᱥᱟᱦᱤᱛᱭᱚ ᱮᱠᱟᱰᱮᱢᱤ, ᱡᱷᱟᱲᱠᱷᱚᱸᱰ ᱥᱟᱱᱛᱟᱲᱤ ᱥᱟᱦᱤᱛᱭᱚ ᱮᱠᱟᱰᱮᱢᱤ ᱫᱚ ᱵᱮᱱᱟᱜ ᱢᱟ, ᱚᱱᱟ ᱫᱚ ᱥᱟᱱᱛᱟᱲᱤ ᱥᱩᱢᱩᱝ ᱵᱟᱠᱷᱨᱟ ᱚᱱᱟ ᱮᱠᱟᱰᱮᱢᱤ ᱫᱚᱭ ᱧᱮᱞ ᱢᱟ᱾ ᱥᱟᱱᱛᱟᱲᱤ ᱫᱚ 8 ᱥᱤᱰᱩᱞ ᱠᱟᱱᱟ, ᱱᱚᱣᱟ ᱫᱚ ᱥᱚᱝᱵᱤᱫᱷᱟᱱ ᱨᱮᱭᱟᱜ ᱚᱥᱴᱚᱢ ᱛᱷᱚᱠ ᱨᱮ ᱱᱚᱣᱟ ᱫᱚ ᱢᱮᱱᱟᱜᱼᱟ᱾ Welcome back to Santhali Thought. ᱱᱚᱰᱮ ᱢᱟ ᱟᱹᱰᱤ ᱜᱟᱱ ᱤᱭᱩᱱᱤᱵᱷᱟᱨᱥᱤᱴᱤ ᱥᱤᱫᱩ ᱠᱟᱹᱱᱦᱩ ᱧᱩᱛᱩᱢ ᱛᱮ ᱦᱩᱭ ᱟᱠᱟᱱᱟ, ᱢᱮᱱᱠᱷᱟᱱ ᱚᱱᱚᱞᱤᱭᱟᱹ ᱧᱩᱛᱩᱢ ᱛᱮᱫᱚ ᱵᱟᱝ ᱦᱩᱭ ᱟᱠᱟᱱᱟ᱾ ᱚᱱᱚᱞᱤᱭᱟᱹ ᱧᱩᱛᱩᱢ ᱛᱮ ᱯᱩᱭᱞᱩ ᱩᱛᱟᱹᱨ ᱛᱮ ᱡᱩᱫᱤ ᱦᱩᱭ ᱟᱠᱟᱱ ᱠᱷᱟᱱ ᱥᱟᱨᱟ ᱵᱷᱟᱨᱚᱛ ᱨᱮ, ᱚᱱᱟ ᱫᱚ ᱦᱩᱭᱩᱜ ᱠᱟᱱᱟ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ, ᱚᱱᱟ ᱫᱚ ᱦᱩᱭᱩᱜ ᱠᱟᱱᱟ ᱡᱷᱟᱲᱜᱨᱟᱢ᱾ ᱟᱫᱚ ᱫᱚᱥᱟᱨ ᱠᱟᱛᱷᱟ, ᱚᱠᱟ ᱥᱚᱨᱠᱟᱨ ᱮ ᱰᱤᱠᱞᱮᱭᱟᱨ ᱟᱠᱟᱫ, ᱚᱠᱚᱭ ᱢᱮᱱ ᱟᱠᱟᱫ ᱱᱚᱰᱮᱱᱤᱡ ᱥᱚᱨᱠᱟᱨ, ᱦᱮᱢᱚᱱᱛ ᱥᱚᱨᱮᱱ ᱥᱚᱨᱠᱟᱨ, ᱵᱟᱨ ᱯᱮ ᱥᱮᱨᱢᱟ ᱞᱟᱦᱟᱨᱮ, ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱤᱭᱩᱱᱤᱵᱷᱟᱨᱥᱤᱴᱤ, ᱟᱹᱫᱤᱵᱟᱹᱥᱤ ᱤᱭᱩᱱᱤᱵᱷᱟᱨᱥᱤᱴᱤ, ᱴᱨᱟᱭᱵᱟᱞ ᱤᱭᱩᱱᱤᱵᱷᱟᱨᱥᱤᱴᱤ, ᱚᱱᱟ ᱫᱚ ᱜᱷᱟᱴᱥᱤᱞᱟᱹ ᱨᱮ ᱦᱩᱭᱩᱜᱼᱟ᱾ ᱛᱚᱵᱮ ᱚᱱᱟ ᱞᱮᱠᱟᱛᱮ ᱟᱨᱦᱚᱸ ᱱᱚᱰᱮ ᱦᱚᱸ ᱟᱨ ᱢᱤᱫᱴᱮᱱ ᱤᱭᱩᱱᱤᱵᱷᱟᱨᱥᱤᱴᱤ ᱢᱮᱱᱟᱜ ᱜᱮᱭᱟ, ᱠᱚᱞᱦᱟᱱ ᱤᱭᱩᱱᱤᱵᱷᱟᱨᱥᱤᱴᱤ ᱪᱟᱭᱵᱟᱥᱟ ᱨᱮ ᱢᱮᱱᱟᱜᱼᱟ᱾ ᱠᱚᱞᱦᱟᱱ ᱤᱭᱩᱱᱤᱵᱷᱟᱨᱥᱤᱴᱤ ᱨᱮᱱᱟᱜ ᱧᱩᱛᱩᱢ ᱚᱱᱟ ᱦᱚᱸ ᱟᱹᱨᱩ ᱜᱟᱱᱚᱜ ᱜᱮᱭᱟ᱾ ᱚᱱᱟ ᱦᱚᱸ ᱱᱩᱭ ᱢᱟᱹᱡᱷᱤ ᱨᱟᱢᱫᱟᱥ ᱴᱩᱰᱩ ᱨᱮᱥᱠᱟ ᱧᱩᱛᱩᱢ ᱛᱮ ᱚᱱᱟ ᱤᱭᱩᱱᱤᱵᱷᱟᱨᱥᱤᱴᱤ ᱦᱩᱭ ᱫᱟᱲᱮᱭᱟᱜᱼᱟ᱾ ᱛᱮᱦᱮᱧ ᱡᱩᱫᱤ ᱟᱵᱚ ᱥᱟᱱᱟᱢ ᱠᱚᱵᱚᱱ ᱢᱮᱱᱟ, ᱢᱮᱱᱠᱷᱟᱱ ᱚᱱᱚᱞᱤᱭᱟᱹ ᱜᱟᱶᱛᱟ ᱯᱟᱦᱴᱟ ᱠᱷᱚᱱ ᱱᱚᱣᱟ ᱢᱤᱫᱴᱮᱱ ᱯᱨᱚᱥᱛᱟᱵ ᱮ ᱮᱢᱟ, ᱢᱮᱱᱠᱷᱟᱱ ᱱᱚᱣᱟ ᱦᱚᱸ ᱢᱤᱫᱴᱮᱱ ᱦᱩᱭ ᱫᱟᱲᱮᱭᱟᱜᱼᱟ᱾ ᱟᱨ ᱵᱟᱝᱠᱷᱟᱱ ᱫᱚ ᱡᱩᱫᱤ ᱪᱮᱫ ᱦᱚᱸ ᱚᱱᱟ ᱵᱩᱫᱷᱤ ᱵᱟᱭ ᱧᱮᱞ ᱧᱟᱢᱮᱜᱼᱟ, ᱜᱷᱟᱴᱥᱤᱞᱟᱹ ᱠᱚᱞᱮᱡᱽ ᱡᱟᱦᱟᱸ ᱢᱮᱱᱟᱜᱼᱟ, ᱩᱱᱤ ᱢᱟ ᱚᱱᱟ ᱥᱩᱨ ᱨᱤᱱᱤᱡ ᱦᱚᱲ ᱠᱟᱱᱟᱭ, ᱜᱷᱟᱴᱥᱤᱞᱟᱹ ᱠᱚᱞᱮᱡᱽ ᱦᱚᱸ ᱚᱱᱟ ᱦᱚᱸ ᱧᱩᱛᱩᱢ ᱜᱟᱱᱚᱜᱼᱟ᱾ ᱚᱱᱟ ᱦᱚᱸ ᱱᱚᱣᱟ ᱱᱩᱭ ᱜᱚᱢᱠᱮᱭᱟᱜ ᱧᱩᱛᱩᱢ ᱛᱮ ᱢᱤᱫᱴᱮᱱ ᱦᱩᱭ ᱫᱟᱲᱮᱭᱟᱜᱼᱟ, ᱢᱟᱹᱡᱷᱤ ᱨᱟᱢᱫᱟᱥ ᱴᱩᱰᱩ ᱢᱮᱢᱳᱨᱤᱭᱟᱞ ᱠᱚᱞᱮᱡᱽ ᱦᱩᱭ ᱫᱟᱲᱮᱭᱟᱜᱼᱟ᱾ ᱱᱚᱣᱟ ᱦᱚᱸ ᱟᱵᱚ ᱛᱮᱦᱮᱧ ᱱᱚᱣᱟ ᱞᱤᱧ ᱢᱮᱱ ᱢᱟ, ᱥᱮᱱᱴᱨᱟᱞ ᱠᱚᱢᱤᱴᱤ ᱱᱚᱣᱟ ᱤᱫᱤ ᱠᱟᱛᱮ ᱫᱚ ᱢᱟᱲᱟᱝ ᱠᱷᱚᱱ ᱱᱚᱣᱟ ᱠᱟᱱᱟ ᱯᱨᱚᱥᱛᱟᱵ ᱫᱚᱭ ᱫᱚᱦᱚ ᱟᱠᱟᱫᱼᱟ᱾ ᱠᱷᱟᱹᱞᱤ ᱱᱤᱱᱟᱹᱝ ᱥᱩᱢᱩᱝ ᱫᱚ ᱵᱟᱭ ᱫᱚᱦᱚ ᱟᱠᱟᱫᱼᱟ, ᱠᱷᱟᱹᱞᱤ ᱱᱩᱭᱟᱜ ᱧᱩᱛᱩᱢ ᱛᱮ ᱱᱚᱰᱮ ᱤᱭᱟᱹ ᱦᱚᱸ ᱵᱮᱱᱟᱜ ᱢᱟ, ᱢᱤᱫᱴᱟᱝ ᱪᱮᱭᱟᱨ ᱦᱚᱸ ᱵᱮᱱᱟᱜ ᱢᱟ᱾ ᱪᱮᱭᱟᱨ ᱫᱚ ᱪᱮᱫ ᱵᱟ, ᱤᱭᱩᱱᱤᱵᱷᱟᱨᱥᱤᱴᱤ ᱠᱚᱨᱮ ᱚᱠᱚᱭ ᱠᱚᱨᱮ ᱵᱤᱮ ᱮᱢᱮ ᱠᱚᱠᱚ ᱯᱟᱲᱦᱟᱜ ᱠᱟᱱᱟ, ᱩᱱᱠᱩ ᱚᱠᱚᱭ ᱜᱟᱹᱠᱷᱩᱲ ᱚᱱᱚᱞᱤᱭᱟᱹ, ᱜᱟᱹᱠᱷᱩᱲ ᱦᱚᱲᱟᱜ ᱧᱩᱛᱩᱢ ᱛᱮ ᱢᱤᱫᱴᱟᱝ ᱪᱮᱭᱟᱨ ᱛᱟᱦᱮᱱᱟ, ᱚᱱᱟ ᱯᱟᱲᱦᱟᱣ ᱨᱮᱭᱟᱜ ᱵᱚᱱᱫᱮᱡ ᱛᱟᱦᱮᱱᱟ᱾ ᱚᱱᱠᱟ ᱫᱚ ᱦᱩᱭᱩᱜ ᱠᱟᱱᱟ᱾ ᱴᱷᱤᱠ ᱜᱮᱭᱟ, ᱢᱚᱪᱟ ᱛᱤᱧ ᱨᱚᱲᱮᱫᱼᱟ᱾ ᱛᱚ ᱠᱟᱛᱷᱟ ᱫᱚ ᱦᱩᱭᱩᱜ ᱠᱟᱱᱟ, ᱡᱟᱦᱟᱸ ᱚᱱᱟ ᱪᱮᱭᱟᱨ ᱠᱟᱛᱷᱟᱧ ᱢᱮᱱᱮᱫᱼᱟ, ᱵᱷᱟᱨᱚᱛ ᱫᱤᱥᱚᱢ ᱨᱮ ᱱᱤᱛ ᱫᱷᱟᱹᱨᱤᱡ ᱚᱠᱟ ᱤᱭᱩᱱᱤᱵᱷᱟᱨᱥᱤᱴᱤ ᱨᱮᱦᱚᱸ ᱪᱮᱭᱟᱨ ᱫᱚ ᱟᱹᱣᱨᱤ ᱠᱚ ᱩᱰᱩᱠᱚᱜᱼᱟ, ᱟᱹᱣᱨᱤ ᱠᱚ ᱠᱷᱩᱞᱟᱹᱭᱟ᱾ ᱡᱩᱫᱤ ᱵᱟ ᱠᱷᱩᱞᱟᱹ ᱟᱠᱟᱱ ᱠᱷᱟᱱ, ᱚᱱᱟ ᱫᱚ ᱩᱰᱤᱥᱟ ᱨᱮᱭᱟᱜ ᱚᱱᱟ ᱠᱤᱥ ᱤᱭᱩᱱᱤᱵᱷᱟᱨᱥᱤᱴᱤ ᱨᱮ ᱠᱷᱩᱞᱟᱹ ᱟᱠᱟᱱᱟ᱾ ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱭᱟᱨ ᱢᱤᱫᱴᱟᱝ ᱠᱷᱩᱞᱟᱹ ᱟᱠᱟᱱᱟ᱾ ᱱᱮ ᱦᱟᱞᱮ ᱜᱮ 2 ᱥᱮᱨᱢᱟ ᱦᱩᱭᱱᱟ, ᱚᱸᱰᱮ ᱮᱢᱮ ᱦᱚᱸ ᱠᱷᱩᱞᱟᱹᱭᱮᱱᱟ᱾ ᱚᱱᱟ ᱫᱚ ᱯᱨᱟᱭᱵᱷᱮᱴ ᱤᱭᱩᱱᱤᱵᱷᱟᱨᱥᱤᱴᱤ ᱠᱟᱱᱟ᱾ ᱰᱚᱠᱴᱚᱨ ᱚᱪᱩᱛᱚ ᱥᱟᱢᱚᱱᱛᱚᱣᱟᱜ ᱢᱤᱫᱴᱟᱝ ᱤᱭᱩᱱᱤᱵᱷᱟᱨᱥᱤᱴᱤ ᱠᱟᱱᱟ, ᱚᱸᱰᱮ ᱦᱚᱸ ᱥᱟᱱᱛᱟᱲᱤ ᱰᱤᱯᱟᱨᱴᱢᱮᱱᱴ ᱠᱷᱩᱞᱟᱹ ᱟᱠᱟᱱᱟ᱾ ᱟᱨ ᱚᱱᱟ ᱥᱟᱶᱛᱮ ᱚᱸᱰᱮ ᱪᱮᱭᱟᱨ ᱦᱚᱸ ᱠᱷᱩᱞᱟᱹᱭᱮᱱᱟ, ᱯᱤᱮᱭᱤᱪᱰᱤ ᱦᱚᱸ ᱚᱸᱰᱮ ᱠᱷᱩᱞᱟᱹ ᱟᱠᱟᱱᱟ᱾ ᱚᱱᱟᱛᱮ ᱥᱟᱨᱟ ᱵᱷᱟᱨᱚᱛ ᱫᱤᱥᱚᱢ ᱨᱮ ᱡᱩᱫᱤ ᱚᱠᱟᱨᱮ ᱪᱮᱭᱟᱨ ᱱᱤᱛ ᱫᱷᱟᱹᱨᱤᱡ ᱯᱩᱭᱞᱩ ᱩᱛᱟᱹᱨ ᱛᱮ ᱠᱷᱩᱞᱟᱹ ᱟᱠᱟᱱᱟ, ᱚᱱᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱧᱩᱛᱩᱢ ᱨᱮ ᱠᱷᱩᱞᱟᱹ ᱟᱠᱟᱱᱟ᱾ ᱚᱱᱟ ᱫᱚ ᱵᱷᱟᱨᱚᱛ ᱥᱚᱨᱠᱟᱨ ᱠᱤ ᱥᱴᱮᱴ ᱜᱚᱵᱷᱢᱮᱱᱴ, ᱚᱠᱚᱭ ᱥᱴᱮᱴ ᱜᱚᱵᱷᱢᱮᱱᱴ ᱦᱚᱸ ᱵᱟᱠᱚ ᱠᱷᱩᱞᱟᱹ ᱟᱠᱟᱫᱼᱟ᱾ ᱡᱩᱫᱤ ᱠᱷᱩᱞᱟᱹ ᱟᱠᱟᱫ ᱠᱷᱟᱱ ᱚᱱᱟ ᱫᱚ ᱠᱤᱥ ᱮ ᱠᱷᱩᱞᱟᱹ ᱟᱠᱟᱫᱼᱟ, ᱠᱚᱞᱤᱝᱜᱚ ᱤᱱᱥᱴᱤᱴᱤᱭᱩᱴ ᱚᱯᱷ ᱥᱳᱥᱤᱭᱟᱞ ᱥᱟᱭᱮᱱᱥ᱾ ᱚᱸᱰᱮ ᱠᱤᱴ ᱠᱤᱥ ᱩᱱᱤ ᱵᱟᱨᱭᱟ ᱚᱸᱰᱮ ᱪᱟᱹᱞᱩᱜ ᱠᱟᱱᱟ ᱯᱨᱟᱭᱵᱷᱮᱴ ᱛᱮ᱾ ᱟᱨ ᱚᱸᱰᱮ ᱚᱱᱟ ᱫᱚ ᱪᱟᱹᱞᱩᱜ ᱠᱟᱱᱟ, ᱚᱸᱰᱮ ᱥᱟᱱᱛᱟᱲᱤ ᱮᱢᱮ ᱠᱷᱩᱞᱟᱹ ᱟᱠᱟᱱᱟ, ᱚᱸᱰᱮ ᱥᱟᱱᱛᱟᱲᱤ ᱯᱤᱮᱭᱤᱪᱰᱤ ᱠᱷᱩᱞᱟᱹ ᱟᱠᱟᱱᱟ᱾ ᱟᱨ ᱵᱷᱟᱨᱚᱛ ᱫᱤᱥᱚᱢ ᱨᱮᱭᱟᱜ ᱯᱩᱭᱞᱩ ᱩᱛᱟᱹᱨ ᱚᱸᱰᱮ ᱪᱮᱭᱟᱨ ᱡᱩᱫᱤ ᱠᱷᱩᱞᱟᱹ ᱟᱠᱟᱱ ᱠᱷᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱭᱟᱨ ᱚᱸᱰᱮ ᱠᱷᱩᱞᱟᱹ ᱟᱠᱟᱱᱟ᱾ ᱠᱷᱟᱹᱞᱤ ᱱᱤᱱᱟᱹᱝ ᱥᱩᱢᱩᱝ ᱫᱚ ᱵᱟᱝᱟ, ᱚᱸᱰᱮ ᱫᱚ ᱤᱧ ᱛᱤᱱ ᱡᱚᱠᱷᱚᱱ ᱠᱚᱱᱵᱷᱮᱱᱚᱨ ᱤᱧ ᱛᱟᱦᱮᱸ ᱠᱟᱱᱟ, ᱚᱱᱟ ᱵᱮᱲᱟ ᱠᱷᱚᱱ ᱜᱮ ᱚᱞ ᱵᱮᱞ ᱪᱟᱞᱟᱜ ᱠᱟᱱ ᱜᱮᱭᱟ ᱟᱨ ᱱᱤᱛ ᱦᱚᱸ ᱪᱟᱞᱟᱜ ᱠᱟᱱ ᱜᱮᱭᱟ᱾ ᱵᱷᱟᱨᱚᱛ ᱥᱚᱨᱠᱟᱨ ᱯᱟᱦᱴᱟ ᱠᱷᱚᱱ ᱦᱚᱸ ᱢᱤᱫᱴᱟᱝ ᱚᱱᱠᱟ ᱥᱮᱱᱴᱨᱟᱞ ᱤᱭᱩᱱᱤᱵᱷᱟᱨᱥᱤᱴᱤ ᱡᱟᱦᱟᱸ ᱢᱮᱱᱟᱜᱼᱟ, ᱡᱮᱢᱚᱱ ᱟᱵᱚ ᱵᱚᱱ ᱧᱮᱞᱟ ᱱᱚᱣᱟ ᱵᱳᱞᱯᱩᱨ ᱨᱮ ᱥᱟᱱᱛᱤᱱᱤᱠᱮᱛᱚᱱ ᱨᱮ, ᱚᱸᱰᱮ ᱦᱚᱸ ᱱᱚᱣᱟ ᱰᱤᱢᱟᱱᱰ ᱮᱢ ᱟᱠᱟᱱᱟ, ᱱᱚᱣᱟ ᱱᱩᱠᱩ ᱜᱚᱢᱠᱮᱭᱟᱜ ᱧᱩᱛᱩᱢ ᱨᱮ ᱚᱸᱰᱮ ᱢᱤᱫᱴᱟᱝ ᱯᱟᱲᱦᱟᱣ ᱵᱟᱠᱷᱨᱟ ᱚᱠᱟ ᱵᱚᱱᱫᱮᱡ ᱢᱮᱱᱟᱜᱼᱟ, ᱚᱸᱰᱮ ᱦᱚᱸ ᱥᱟᱱᱛᱟᱲᱤ ᱪᱟᱹᱞᱩ ᱟᱠᱟᱱᱟ, ᱚᱸᱰᱮ ᱦᱚᱸ ᱱᱩᱠᱩ ᱯᱮ ᱦᱚᱲᱟᱜ ᱧᱩᱛᱩᱢ ᱛᱮ ᱢᱟᱲᱟᱝ ᱠᱷᱩᱞᱟᱹᱜ ᱢᱟ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱪᱮᱭᱟᱨ ᱠᱷᱩᱞᱟᱹᱜ ᱢᱟ ᱥᱟᱱᱛᱤᱱᱤᱠᱮᱛᱚᱱ ᱨᱮ, ᱥᱟᱹᱫᱷᱩ ᱨᱟᱢᱪᱟᱸᱫᱽ ᱢᱩᱨᱢᱩ ᱪᱮᱭᱟᱨ ᱠᱷᱩᱞᱟᱹᱜ ᱢᱟ ᱥᱟᱱᱛᱤᱱᱤᱠᱮᱛᱚᱱ ᱨᱮ, ᱟᱨ ᱱᱩᱭ ᱢᱟᱹᱡᱷᱤ ᱨᱟᱢᱫᱟᱥ ᱴᱩᱰᱩ ᱧᱩᱛᱩᱢ ᱛᱮᱦᱚᱸ ᱪᱮᱭᱟᱨ ᱠᱷᱩᱞᱟᱹᱜ ᱢᱟ᱾ ᱠᱷᱟᱹᱞᱤ ᱤᱱᱟᱹ ᱦᱚᱸ ᱵᱟᱝᱟ, ᱡᱮᱮᱱᱭᱩ ᱨᱮᱦᱚᱸ, ᱚᱸᱰᱮ ᱦᱚᱸ ᱰᱤᱢᱟᱱᱰ ᱵᱚᱱ ᱮᱢ ᱟᱠᱟᱫᱼᱟ, ᱥᱟᱱᱛᱟᱲᱤ ᱮᱢᱮ ᱛᱮ ᱥᱟᱱᱛᱟᱲᱤ ᱠᱷᱩᱞᱟᱹᱜ ᱢᱟ᱾ ᱱᱚᱝᱠᱟ ᱟᱭᱢᱟ ᱠᱟᱛᱷᱟ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱛᱮᱦᱮᱧ ᱵᱚᱱ ᱮᱢ ᱟᱠᱟᱫᱼᱟ᱾ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱛᱮᱦᱮᱧ ᱫᱚ ᱥᱟᱨᱟ ᱯᱮᱭᱟ ᱯᱩᱱᱭᱟᱹ ᱯᱚᱱᱚᱛ ᱨᱮ ᱢᱤᱫᱴᱮᱱ ᱢᱤᱫᱴᱮᱱ ᱵᱨᱟᱧᱪ ᱢᱮᱱᱟᱜᱼᱟ᱾ ᱱᱚᱣᱟ ᱫᱚ ᱡᱷᱟᱲᱠᱷᱚᱸᱰ ᱵᱨᱟᱧᱪ ᱵᱟᱠᱷᱨᱟ ᱢᱮᱱᱟᱜᱼᱟ, ᱡᱷᱟᱲᱠᱷᱚᱸᱰ ᱯᱚᱱᱚᱛ ᱵᱟᱠᱷᱨᱟ ᱢᱮᱱᱟᱜᱼᱟ, ᱩᱲᱤᱥᱥᱟ ᱨᱮᱦᱚᱸ ᱱᱚᱝᱠᱟ ᱜᱮ ᱢᱮᱱᱟᱜᱼᱟ, ᱵᱮᱝᱜᱚᱞ ᱨᱮᱦᱚᱸ ᱱᱚᱝᱠᱟ ᱜᱮ ᱢᱮᱱᱟᱜᱼᱟ, ᱱᱚᱝᱠᱟ ᱟᱭᱢᱟ ᱴᱷᱟᱶ ᱠᱚᱨᱮ ᱱᱚᱝᱠᱟ ᱟᱡᱟᱜ ᱵᱨᱟᱧᱪ ᱢᱮᱱᱟᱜᱼᱟ, ᱟᱡᱟᱜ ᱪᱟᱸᱜᱟ ᱢᱮᱱᱟᱜᱼᱟ᱾ ᱱᱚᱣᱟ ᱢᱤᱫᱴᱮᱱ ᱢᱟᱨᱟᱝ ᱠᱟᱛᱷᱟ ᱫᱚ ᱦᱩᱭᱩᱜ ᱠᱟᱱᱟ, ᱱᱩᱠᱩ ᱠᱚ ᱜᱚᱲᱚ ᱛᱮ, ᱱᱩᱠᱩᱣᱟᱜ ᱜᱚᱲᱚ ᱧᱟᱢ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱥᱮᱱᱴᱨᱟᱞ ᱠᱚᱢᱤᱴᱤ ᱟᱹᱰᱤ ᱧᱩᱛᱩᱢᱟᱱᱟᱜ ᱮ ᱠᱟᱹᱢᱤ ᱠᱟᱱᱟ᱾ ᱟᱯᱮ ᱥᱩᱨ ᱫᱤᱱ ᱨᱮᱯᱮ ᱧᱮᱞ ᱟᱠᱟᱫᱼᱟ, ᱟᱥᱟᱢ ᱥᱚᱨᱠᱟᱨ ᱢᱤᱫᱴᱟᱝ ᱵᱤᱞ ᱮ ᱯᱟᱥ ᱠᱮᱜᱼᱟ, ᱚᱸᱰᱮᱱᱟᱜ ᱯᱨᱟᱭᱢᱟᱨᱤ ᱥᱠᱩᱞ ᱨᱮ ᱚᱞ ᱪᱤᱠᱤ ᱛᱮ ᱮᱛᱚᱦᱚᱵᱚᱜᱼᱟ ᱠᱟᱞᱚᱢ ᱠᱷᱚᱱ᱾ ᱚᱱᱟ ᱠᱷᱟᱹᱛᱤᱨ ᱛᱮ ᱚᱠᱟ ᱥᱤᱞᱟᱵᱚᱥ ᱠᱟᱹᱢᱤ ᱦᱚᱨᱟ, ᱚᱱᱟ ᱱᱚᱜᱼᱚᱭ ᱚᱠᱴᱳᱵᱚᱨ ᱨᱮ ᱚᱱᱟ ᱪᱟᱵᱟᱜᱼᱟ ᱢᱮᱱᱛᱮ ᱩᱱᱤ ᱥᱚᱨᱠᱟᱨᱮ ᱰᱤᱠᱞᱮᱭᱟᱨ ᱟᱠᱟᱫᱼᱟ᱾ ᱱᱚᱣᱟ ᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱚᱸᱰᱮᱱᱤᱡ ᱜᱚᱵᱷᱢᱮᱱᱴ ᱥᱟᱞᱟᱜ ᱧᱟᱯᱟᱢ ᱠᱟᱛᱮ, ᱚᱸᱰᱮᱱᱤᱡ ᱚᱠᱚᱭ ᱮᱰᱩᱠᱮᱥᱚᱱ ᱢᱚᱱᱛᱨᱤ ᱢᱮᱱᱟᱭᱟ, ᱩᱱᱤ ᱥᱟᱞᱟᱜ ᱧᱟᱯᱟᱢ ᱠᱟᱛᱮ ᱟᱹᱰᱤ ᱥᱮᱨᱢᱟ ᱠᱷᱚᱱ ᱱᱚᱣᱟ ᱢᱤᱫᱴᱮᱱ ᱠᱩᱨᱩᱢᱩᱴᱩᱭ ᱪᱷᱩᱴᱟᱹᱣ ᱞᱮᱱᱟ᱾ ᱚᱸᱰᱮᱱ ᱠᱚ ᱟᱥᱮᱠᱟ ᱦᱚᱸ ᱜᱚᱲᱚᱣᱟᱫ ᱞᱮ ᱛᱟᱦᱮᱸᱫ, ᱚᱸᱰᱮᱱ ᱠᱚ ᱥᱴᱩᱰᱮᱱᱴᱥ ᱤᱭᱩᱱᱤᱭᱚᱱ ᱦᱚᱸᱠᱚ ᱜᱚᱲᱚ ᱟᱠᱟᱫ ᱞᱮᱭᱟ, ᱟᱨ ᱚᱸᱰᱮᱱ ᱠᱚᱣᱟᱜ ᱡᱟᱦᱟᱸ ᱥᱟᱦᱤᱛᱭᱚ ᱯᱚᱨᱤᱥᱚᱫᱽ ᱡᱟᱦᱟᱸ ᱢᱮᱱᱟᱜᱼᱟ, ᱟᱥᱟᱢ ᱥᱟᱱᱛᱟᱲᱤ ᱥᱟᱦᱤᱛᱭᱚ ᱯᱚᱨᱤᱥᱚᱫᱽ ᱢᱮᱱᱟᱜᱼᱟ, ᱩᱱᱠᱩ ᱦᱚᱸᱠᱚ ᱜᱚᱲᱚ ᱟᱠᱟᱫ ᱵᱚᱱᱟ᱾ ᱱᱚᱝᱠᱟ ᱟᱭᱢᱟ ᱦᱚᱲᱟᱜ ᱜᱚᱲᱚ ᱛᱮ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱱᱚᱣᱟ ᱢᱤᱫᱴᱟᱝ ᱟᱹᱰᱤ ᱦᱤᱥᱴᱳᱨᱤᱠ ᱮᱪᱤᱵᱷᱢᱮᱱᱴ ᱠᱟᱱ ᱛᱟᱭᱟ, ᱟᱹᱰᱤ ᱢᱟᱨᱟᱝ ᱠᱟᱹᱢᱤ ᱦᱚᱨᱟ ᱠᱟᱱ ᱛᱟᱭᱟ᱾ ᱛᱮᱦᱮᱧ ᱟᱥᱟᱢ ᱨᱮ ᱚᱸᱰᱮ ᱥᱟᱱᱛᱟᱲᱤ ᱪᱟᱹᱞᱩ ᱠᱮᱜᱼᱟᱭ ᱟᱨ ᱚᱱᱟ ᱫᱚ ᱚᱞ ᱪᱤᱠᱤ ᱛᱮ ᱪᱟᱹᱞᱩᱭᱮᱱᱟ, ᱪᱟᱹᱞᱩᱜ ᱠᱟᱱᱟ ᱦᱟᱸᱜ ᱠᱟᱞᱚᱢ ᱠᱷᱚᱱ᱾ ᱡᱚᱛᱚ ᱠᱷᱚᱱ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱ ᱛᱟᱵᱚᱣᱟ᱾ ᱚᱱᱟ ᱞᱮᱠᱟᱛᱮ ᱛᱮᱦᱮᱧ ᱚᱞ ᱪᱤᱠᱤ ᱚᱠᱟ ᱴᱷᱟᱶ ᱨᱮ ᱢᱮᱱᱟᱜᱼᱟ, ᱛᱮᱦᱮᱧ ᱥᱟᱦᱤᱛᱭᱚ ᱮᱠᱟᱰᱮᱢᱤ ᱱᱚᱣᱟ ᱢᱟ 8 ᱥᱤᱰᱩᱞ ᱨᱮ, ᱵᱷᱟᱨᱚᱛ ᱥᱚᱨᱠᱟᱨ ᱛᱮᱦᱮᱧ ᱢᱟ ᱱᱚᱣᱟ ᱥᱚᱝᱵᱤᱫᱷᱟᱱ ᱨᱮ 8 ᱥᱤᱰᱩᱞ ᱨᱮ ᱥᱚᱦᱚᱫ ᱟᱠᱟᱫᱼᱟᱭ 2004 ᱨᱮ, ᱟᱨ ᱱᱚᱣᱟ ᱥᱟᱦᱤᱛᱭᱚ ᱮᱠᱟᱰᱮᱢᱤ 2005 ᱠᱷᱚᱱᱮ ᱦᱟᱛᱟᱣ ᱟᱠᱟᱫᱼᱟ᱾ 2005 ᱠᱷᱚᱱ ᱜᱮ ᱛᱮᱦᱮᱧ ᱥᱟᱦᱤᱛᱭᱚ ᱮᱠᱟᱰᱮᱢᱤ ᱨᱮ ᱯᱨᱚᱛᱤ ᱵᱚᱪᱷᱚᱨ ᱯᱩᱱᱭᱟᱹ ᱢᱚᱬᱮ ᱜᱚᱴᱟᱝ ᱩᱱᱠᱩ ᱥᱤᱨᱯᱟᱹᱭ ᱮᱢᱟ ᱠᱚ ᱠᱟᱱᱟ, ᱚᱠᱚᱭ ᱟᱠᱚᱣᱟᱜ ᱤᱱᱟᱹ ᱥᱮᱨᱢᱟ ᱨᱮᱭᱟᱜ ᱚᱠᱟ ᱡᱚᱛᱚ ᱠᱷᱚᱱ ᱱᱟᱯᱟᱭ ᱠᱷᱚᱱ ᱱᱟᱯᱟᱭ ᱟᱠᱚᱣᱟᱜ ᱚᱱᱚᱞ ᱥᱤᱨᱡᱚᱱ ᱠᱷᱟᱹᱛᱤᱨ, ᱟᱠᱚᱣᱟᱜ ᱵᱮᱥ ᱯᱚᱛᱚᱵ ᱠᱷᱟᱹᱛᱤᱨ᱾ ᱡᱚᱛᱚ ᱠᱷᱚᱱ ᱨᱟᱹᱥᱠᱟᱹ ᱨᱮᱭᱟᱜ ᱠᱟᱛᱷᱟ, 2005 ᱠᱷᱚᱱ ᱱᱚᱣᱟ ᱥᱤᱨᱯᱟᱹ ᱮᱢᱚᱜ ᱮᱛᱚᱦᱚᱵ ᱟᱠᱟᱱᱟ᱾ ᱞᱟᱛᱟᱨ ᱨᱮ ᱱᱩᱭ ᱜᱚᱢᱠᱮ ᱢᱮᱱᱟᱭ ᱛᱟᱵᱚᱣᱟ, ᱵᱷᱩᱡᱚᱝᱜᱚ ᱴᱩᱰᱩ ᱜᱚᱢᱠᱮ, ᱩᱱᱤ ᱥᱟᱦᱤᱛᱭᱚ ᱮᱠᱟᱰᱮᱢᱤ ᱢᱤᱫᱴᱮᱱ ᱢᱮᱱ ᱮᱣᱟᱨᱰ ᱮ ᱧᱟᱢ ᱟᱠᱟᱫᱼᱟ᱾ ᱩᱱᱤ ᱟᱡᱟᱜ ᱚᱱᱚᱬᱦᱮ ᱯᱚᱛᱚᱵ ᱠᱷᱟᱹᱛᱤᱨ, ᱛᱟᱦᱮᱸᱭᱮᱱᱟᱹᱧ ᱛᱟᱺᱜᱤ ᱨᱮ ᱠᱷᱟᱹᱛᱤᱨ ᱮ ᱧᱟᱢ ᱟᱠᱟᱫᱼᱟ᱾ ᱪᱮᱛᱟᱱ ᱨᱮ ᱚᱠᱚᱭ ᱯᱮᱲᱟ ᱞᱮᱠᱟᱛᱮ ᱫᱩᱲᱩᱵ ᱟᱠᱟᱱ ᱛᱟᱵᱚᱣᱟᱭ ᱦᱚᱯᱚᱱ ᱵᱟ ᱦᱚᱲ, ᱱᱚᱜᱼᱚᱭ ᱵᱮᱥᱨᱟ, ᱦᱳᱭ, ᱥᱟᱢ ᱵᱮᱥᱨᱟ ᱡᱤᱣᱤ ᱨᱟᱲᱮᱡ ᱦᱚᱸ, ᱩᱱᱤ ᱦᱚᱸ ᱢᱟᱲᱚᱢ ᱯᱚᱛᱚᱵ ᱠᱷᱟᱹᱛᱤᱨ ᱩᱱᱤ ᱧᱟᱢ ᱟᱠᱟᱫᱼᱟᱭ ᱥᱟᱦᱤᱛᱭᱚ ᱮᱠᱟᱰᱮᱢᱤ ᱮᱣᱟᱨᱰ᱾ ᱢᱤᱫᱴᱮᱱ ᱱᱚᱵᱷᱮᱞ ᱠᱟᱱᱟ, ᱜᱟᱢᱟᱢ ᱠᱟᱱᱟ, ᱩᱱᱤ ᱦᱚᱸ ᱱᱚᱣᱟ ᱮᱨᱤᱭᱟ ᱨᱮ, ᱱᱚᱣᱟ ᱥᱟᱱᱛᱟᱲ ᱯᱚᱨᱜᱚᱱᱟ, ᱱᱚᱣᱟ ᱴᱚᱴᱷᱟ ᱨᱤᱱᱤᱡ ᱦᱚᱲ ᱠᱟᱱ ᱛᱟᱵᱚᱣᱟᱭ᱾ ᱱᱚᱣᱟ ᱵᱷᱟᱨᱚᱛ ᱥᱚᱨᱠᱟᱨᱟᱜ ᱢᱤᱫᱴᱮᱱ ᱟᱹᱰᱤ ᱢᱟᱨᱟᱝ ᱤᱭᱟᱹ ᱠᱟᱱᱟ᱾ ᱠᱷᱟᱹᱞᱤ ᱵᱷᱟᱨᱚᱛ ᱥᱟᱱᱛᱟᱲᱤ ᱥᱩᱢᱩᱝ ᱫᱚ ᱵᱟᱝᱟ, 24ᱴᱤ ᱵᱷᱟᱥᱟ ᱨᱮᱭᱟᱜ ᱮᱣᱟᱨᱰ ᱮ ᱮᱢᱚᱜ ᱠᱟᱱᱟ᱾ ᱟᱨ ᱵᱷᱟᱨᱚᱛ ᱫᱤᱥᱚᱢ ᱨᱮᱭᱟᱜ ᱡᱷᱚᱛᱚ ᱠᱷᱚᱱ ᱢᱟᱨᱟᱝ ᱵᱷᱟᱥᱟ, ᱡᱩᱫᱤ ᱱᱚᱣᱟ ᱥᱟᱦᱤᱛᱭᱚ ᱨᱮ ᱚᱠᱟ ᱮᱣᱟᱨᱰ ᱧᱟᱢᱚᱜ ᱠᱟᱱ ᱠᱷᱟᱱ ᱫᱚ, ᱚᱱᱟ ᱫᱚ ᱥᱟᱦᱤᱛᱭᱚ ᱮᱠᱟᱰᱮᱢᱤ ᱮᱣᱟᱨᱰ ᱠᱟᱱᱟ, ᱵᱷᱟᱨᱚᱛ ᱥᱚᱨᱠᱟᱨᱟᱜ ᱚᱠᱟ ᱮᱣᱟᱨᱰ᱾ ᱟᱨ ᱯᱨᱟᱭᱵᱷᱮᱴ ᱯᱟᱦᱴᱟ ᱠᱷᱚᱱ ᱢᱟ ᱱᱚᱝᱠᱟ ᱥᱚᱨᱚᱥᱚᱛᱤ ᱮᱣᱟᱨᱰ ᱢᱮᱱᱟᱜᱼᱟ, ᱥᱚᱢᱢᱟᱱ ᱢᱮᱱᱟᱜᱼᱟ, ᱜᱭᱟᱱᱚᱯᱤᱴᱷ ᱢᱮᱱᱟᱜᱼᱟ, ᱚᱱᱟ ᱫᱚ ᱵᱷᱟᱨᱚᱛ ᱥᱚᱨᱠᱟᱨᱟᱜ ᱫᱚ ᱵᱟᱝ ᱠᱟᱱᱟ᱾ 10 ᱞᱟᱠᱷ, 15 ᱞᱟᱠᱷ ᱫᱷᱟᱹᱨᱤᱡ ᱠᱚ ᱮᱢᱚᱜ ᱠᱟᱱᱟ᱾ ᱢᱮᱱᱠᱷᱟᱱ ᱵᱷᱟᱨᱚᱛ ᱥᱚᱨᱠᱟᱨᱟᱜ ᱡᱚᱛᱚ ᱠᱷᱚᱱ ᱢᱟᱨᱟᱝ ᱡᱩᱫᱤ ᱥᱟᱦᱤᱛᱭᱚ ᱨᱮ ᱚᱠᱟᱴᱟᱜ ᱢᱮᱱᱟᱜᱼᱟ, ᱚᱱᱟ ᱫᱚ ᱱᱚᱣᱟ ᱥᱟᱦᱤᱛᱭᱚ ᱮᱠᱟᱰᱮᱢᱤ ᱮᱣᱟᱨᱰ᱾ ᱛᱮᱦᱮᱧ ᱱᱩᱭ ᱥᱳᱵᱷᱟᱱᱟᱛᱷ ᱵᱮᱥᱨᱟ, ᱱᱩᱭ ᱦᱚᱯᱚᱱ ᱵᱟ ᱦᱚᱸ, ᱱᱩᱭ ᱦᱚᱸᱭ ᱧᱟᱢ ᱟᱠᱟᱫᱼᱟ, ᱛᱚᱨᱡᱚᱢᱟ ᱮᱣᱟᱨᱰ ᱮ ᱧᱟᱢ ᱟᱠᱟᱫᱼᱟ, ᱴᱨᱟᱱᱥᱞᱮᱥᱚᱱ ᱨᱮ ᱮᱣᱟᱨᱰ ᱮ ᱧᱟᱢ ᱟᱠᱟᱫᱼᱟ᱾ ᱨᱟᱦᱞᱟ ᱨᱟᱭᱵᱟᱨ, ᱠᱟᱞᱤᱫᱟᱥᱟᱜ ᱚᱠᱟ ᱯᱚᱛᱚᱵ ᱢᱮᱱᱟᱜᱼᱟ ᱢᱮᱜᱷᱚᱫᱩᱛ, ᱥᱚᱝᱥᱠᱨᱤᱛ ᱛᱮ ᱚᱞ ᱞᱮᱜᱼᱟᱭ, ᱚᱱᱟ ᱥᱟᱱᱛᱟᱲᱤ ᱛᱮ ᱱᱩᱭ ᱴᱨᱟᱱᱥᱞᱮᱴ ᱟᱠᱟᱜᱼᱟ᱾ ᱱᱚᱣᱟ ᱴᱨᱟᱱᱥᱞᱮᱥᱚᱱ ᱮᱣᱟᱨᱰ ᱮ ᱧᱟᱢ ᱟᱠᱟᱫᱼᱟ, ᱱᱚᱣᱟ ᱛᱚᱨᱡᱚᱢᱟ ᱮᱣᱟᱨᱰ ᱮ ᱧᱟᱢ ᱟᱠᱟᱫᱼᱟ ᱨᱟᱦᱞᱟ ᱨᱟᱭᱵᱟᱨ ᱠᱷᱟᱹᱛᱤᱨ᱾ ᱱᱚᱣᱟ ᱫᱚ ᱢᱤᱫᱴᱮᱱ ᱟᱹᱰᱤ ᱢᱟᱹᱱ ᱟᱱᱟᱜ ᱥᱤᱨᱯᱟᱹ ᱠᱟᱱᱟ᱾ ᱱᱚᱣᱟ ᱫᱚ ᱵᱷᱟᱨᱚᱛ ᱥᱚᱨᱠᱟᱨᱟᱜ ᱡᱚᱛᱚ ᱠᱷᱚᱱ ᱢᱟᱨᱟᱝ ᱥᱤᱨᱯᱟᱹ ᱠᱟᱱᱟ, ᱥᱚᱨᱠᱟᱨ ᱯᱟᱦᱴᱟ ᱠᱷᱚᱱ ᱠᱚ ᱮᱢᱚᱜᱼᱟ᱾ ᱱᱚᱝᱠᱟ ᱜᱮ ᱠᱳᱨᱤᱭᱟ ᱜᱚᱵᱷᱢᱮᱱᱴ ᱦᱚᱸ ᱱᱚᱣᱟ ᱢᱤᱫᱴᱮᱱ ᱰᱤᱠᱟᱹ ᱞᱮᱫ ᱛᱟᱦᱮᱸᱫ, ᱟᱢ ᱛᱤᱱᱟᱹᱜ ᱵᱚᱨᱥᱚ ᱠᱚ ᱡᱟᱦᱟᱸ ᱥᱤᱨᱯᱟᱹ ᱮᱢᱟ ᱠᱚ ᱠᱟᱱᱟ, ᱤᱧ ᱢᱤᱫ ᱥᱮᱨᱢᱟ ᱨᱮ ᱢᱤᱫᱴᱮᱱ ᱥᱤᱨᱯᱟᱹᱧ ᱮᱢᱟ ᱠᱚᱣᱟ᱾ ᱢᱮᱱᱠᱷᱟᱱ ᱵᱷᱟᱨᱚᱛ ᱥᱚᱨᱠᱟᱨ ᱚᱱᱟ ᱵᱟᱭ ᱵᱟᱛᱟᱣ ᱞᱮᱜᱼᱟ᱾ ᱵᱷᱟᱨᱚᱛ ᱥᱚᱨᱠᱟᱨ ᱚᱱᱟ ᱵᱟᱫᱽᱫᱷᱚᱭᱮᱱᱟᱭ, ᱢᱮᱱᱮᱜᱼᱟ ᱚᱱᱟ 24 ᱞᱟᱠᱷ, 25 ᱞᱟᱠᱷ ᱢᱤᱫ ᱵᱚᱨᱥᱚ ᱨᱮ ᱮᱢᱚᱜ ᱠᱟᱱᱟ, ᱯᱩᱱᱭᱟᱹ 24 ᱴᱤ ᱵᱷᱟᱥᱟ ᱨᱮᱱ 24 ᱞᱟᱠᱷ ᱮᱢᱚᱜ ᱠᱟᱱᱟ, ᱚᱱᱟ ᱵᱟᱝ ᱠᱟᱛᱮ ᱟᱢ ᱫᱚ ᱢᱤᱫ 7-8 ᱞᱟᱠᱷ ᱴᱟᱠᱟ ᱮᱢᱚᱜ ᱢᱮ, ᱟᱞᱮ ᱚᱱᱟ ᱢᱮᱱ ᱮᱣᱟᱨᱰ ᱚᱠᱟ ᱢᱮᱱᱟᱜᱼᱟ, 1 ᱞᱟᱠᱷ ᱠᱟᱛᱮ ᱞᱮ ᱮᱢᱟ ᱠᱚ ᱠᱟᱱᱟ, ᱚᱱᱟ ᱠᱷᱚᱱ 1 ᱞᱟᱠᱷ ᱥᱮ 1000 ᱥᱮ 2,00,000 ᱠᱚᱢ ᱠᱟᱛᱮ ᱚᱱᱟ ᱞᱮ ᱮᱢᱟ ᱠᱚᱣᱟ᱾ ᱚᱱᱟ ᱪᱟᱹᱞᱩ ᱞᱮᱱᱟ ᱠᱤᱪᱷᱩ ᱫᱤᱱ ᱴᱮᱜᱚᱨ ᱮᱣᱟᱨᱰ, ᱨᱚᱵᱤᱱᱫᱨᱚᱱᱟᱛᱷ ᱴᱮᱜᱚᱨ ᱧᱩᱛᱩᱢ ᱛᱮ ᱚᱱᱟ ᱥᱟᱦᱤᱛᱛᱚ ᱮᱠᱟᱰᱮᱢᱤ ᱜᱮ ᱮᱢᱚᱜ ᱠᱟᱱ ᱛᱟᱦᱮᱸᱫ᱾ ᱚᱱᱟ ᱯᱩᱭᱥᱟᱹ ᱛᱟᱦᱮᱸ ᱠᱟᱱᱟ, ᱚᱱᱟ ᱫᱚ ᱥᱟᱣᱩᱛᱷ ᱠᱳᱨᱤᱭᱟ ᱯᱩᱭᱥᱟᱹ ᱠᱟᱱᱟ᱾ ᱢᱮᱱᱠᱷᱟᱱ ᱱᱚᱜᱼᱚ ᱱᱚᱝᱠᱟ ᱠᱟᱛᱷᱟ, ᱛᱮᱦᱮᱧ ᱥᱟᱦᱤᱛᱛᱚ ᱨᱮᱭᱟᱜ ᱚᱠᱟ ᱡᱟᱦᱟᱸ ᱢᱟᱹᱱ ᱢᱮᱱᱟᱜᱼᱟ, ᱛᱮᱦᱮᱧ ᱟᱵᱚ ᱛᱮᱦᱮᱧ ᱱᱚᱰᱮ ᱵᱚᱱ ᱥᱮᱴᱮᱨ ᱟᱠᱟᱱᱟ, ᱱᱚᱣᱟ ᱮᱭᱤᱴ ᱥᱤᱰᱩᱞ ᱨᱮ 2004 ᱨᱮ ᱡᱚᱠᱷᱚᱱ ᱱᱚᱣᱟ ᱥᱟᱱᱛᱟᱲᱤ ᱮᱭᱤᱴ ᱥᱤᱰᱩᱞ ᱨᱮ ᱵᱚᱞᱚᱭᱮᱱᱟ, ᱥᱟᱱᱛᱟᱲᱤ ᱚᱱᱟ ᱵᱷᱟᱨᱚᱛ ᱥᱚᱨᱠᱟᱨ ᱚᱱᱟᱭ ᱦᱟᱛᱟᱣ ᱠᱮᱜᱼᱟ᱾ ᱱᱚᱣᱟ ᱠᱷᱟᱹᱛᱤᱨ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱦᱚᱸ ᱟᱹᱰᱤ ᱫᱤᱱ ᱢᱤᱫᱴᱟᱝ ᱦᱩᱞᱥᱟᱹᱭ ᱦᱩᱭ ᱟᱠᱟᱣᱫᱮᱭᱟ᱾ ᱱᱚᱰᱮ ᱟᱹᱰᱤᱜᱟᱱ ᱜᱟᱶᱛᱟ ᱟᱥᱮᱠᱟ ᱠᱚᱠᱚ ᱜᱚᱲᱚ ᱟᱠᱟᱫ ᱵᱚᱱᱟ, ᱚᱱᱚᱞᱤᱭᱟᱹ ᱜᱟᱶᱛᱟ ᱮᱴᱟᱜ ᱠᱚᱨᱮᱱ ᱠᱚ ᱜᱚᱲᱚ ᱟᱠᱟᱫ ᱵᱚᱱᱟ, ᱵᱷᱟᱨᱚᱛ ᱡᱟᱠᱟᱛ ᱨᱮᱱ ᱠᱚ ᱜᱚᱲᱚ ᱟᱠᱟᱫ ᱵᱚᱱᱟ, ᱟᱹᱰᱤ ᱜᱟᱱ ᱦᱚᱲ ᱠᱚ, ᱯᱟᱹᱨᱥᱤ ᱫᱩᱞᱟᱹᱲᱤᱭᱟᱹ ᱦᱚᱲ ᱠᱚ ᱜᱚᱲᱚ ᱟᱠᱟᱫ ᱵᱚᱱᱟ, ᱚᱞ ᱪᱤᱠᱤ ᱚᱠᱚᱭ ᱠᱚ ᱫᱩᱞᱟᱹᱲᱟ ᱩᱱᱠᱩ ᱠᱚ ᱜᱚᱲᱚ ᱟᱠᱟᱫ ᱵᱚᱱᱟ᱾ ᱛᱮᱦᱮᱧ ᱚᱞ ᱪᱤᱠᱤ ᱨᱮᱭᱟᱜ ᱴᱷᱟᱶ ᱱᱚᱣᱟ ᱯᱮ ᱵᱟᱲᱟᱭ ᱜᱮ ᱛᱟᱵᱚᱣᱟ, ᱛᱤᱱᱟᱹᱜ ᱜᱟᱱ ᱦᱚᱲ ᱱᱚᱰᱮ ᱡᱷᱟᱲᱠᱷᱚᱸᱰ ᱜᱮ ᱢᱤᱫᱴᱮᱱ ᱱᱚᱝᱠᱟᱱᱟᱜ ᱛᱤᱱᱟᱹᱜ ᱜᱟᱱ ᱦᱚᱲ ᱠᱚ ᱢᱮᱱᱮᱜᱼᱟ, ᱚᱞ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ, ᱚᱞ ᱪᱤᱠᱤ ᱫᱚ ᱪᱮᱫ ᱦᱩᱭᱩᱜᱼᱟ? ᱱᱚᱰᱮ ᱜᱮ ᱱᱚᱣᱟ ᱠᱟᱛᱷᱟᱧ ᱞᱟᱹᱭ ᱟᱯᱮ ᱠᱟᱱ ᱛᱟᱵᱚᱱᱟ, ᱱᱚᱰᱮ ᱵᱟᱨᱚᱢᱵᱟᱨ ᱱᱚᱣᱟ ᱠᱟᱛᱷᱟᱧ ᱢᱮᱱᱮᱜᱼᱟ᱾ ᱤᱧ ᱢᱟᱧ ᱢᱮᱛᱟᱣ ᱠᱟᱱᱟ, ᱚᱠᱚᱭ ᱦᱟᱱᱟ ᱱᱚᱣᱟ ᱦᱳᱣᱟᱴᱥᱟᱯ ᱨᱮ ᱵᱟᱝ ᱰᱤᱵᱮᱴ ᱠᱟᱛᱮ ᱥᱤᱫᱷᱟᱹ ᱰᱤᱵᱮᱴ ᱛᱮ ᱦᱤᱡᱩᱜ ᱯᱮ, ᱱᱚᱣᱟ ᱦᱚᱸ ᱤᱧ ᱢᱟᱧ ᱪᱮᱞᱮᱧᱡᱽ ᱟᱠᱟᱫ ᱠᱚᱣᱟ᱾ ᱚᱠᱚᱭ ᱢᱮᱱ ᱥᱟᱱᱟᱭᱮᱫ ᱯᱮᱭᱟ ᱚᱞ ᱪᱤᱠᱤ ᱱᱚᱣᱟ ᱥᱟᱭᱮᱱᱴᱤᱯᱷᱤᱠ ᱵᱟᱝ ᱠᱟᱱᱟ, ᱡᱩᱫᱤ ᱥᱟᱭᱮᱱᱴᱤᱯᱷᱤᱠ ᱵᱟᱝ ᱠᱷᱟᱱ ᱫᱚ ᱱᱚᱣᱟ 2008 ᱨᱮ ᱠᱟᱞᱤᱯᱷᱳᱨᱱᱤᱭᱟ ᱤᱭᱩᱱᱤᱵᱷᱟᱨᱥᱤᱴᱤ, USA, America ᱨᱮᱭᱟᱜ ᱠᱟᱞᱤᱯᱷᱳᱨᱱᱤᱭᱟ ᱤᱭᱩᱱᱤᱵᱷᱟᱨᱥᱤᱴᱤ, ᱩᱱᱤᱭᱟᱜ ᱜᱚᱲᱚ ᱛᱮ ᱱᱚᱣᱟ ᱤᱭᱩᱱᱤᱠᱳᱰ ᱥᱴᱮᱱᱰᱟᱨᱰ ᱮ ᱧᱟᱢ ᱟᱠᱟᱫᱼᱟ᱾ ᱱᱚᱣᱟ ᱫᱚ ᱱᱚᱝᱠᱟᱱ ᱯᱟᱹᱨᱥᱤ, ᱱᱚᱣᱟ ᱢᱤᱫᱴᱟᱝ ᱪᱤᱠᱤ ᱫᱚ ᱚᱱᱠᱟᱱᱟᱜ ᱟᱱᱥᱟᱭᱮᱱᱴᱤᱯᱷᱤᱠ ᱫᱚ ᱵᱟᱝ ᱠᱟᱱᱟ᱾ ᱥᱟᱶᱦᱮᱫ, ᱱᱚᱣᱟ ᱫᱚ ᱵᱤᱜᱽᱜᱟᱱ ᱥᱚᱢᱢᱚᱛᱚ ᱫᱚ ᱵᱟᱝ ᱠᱟᱱᱟ, ᱱᱚᱣᱟ ᱠᱟᱛᱷᱟ ᱫᱚ ᱥᱟᱹᱨᱤ ᱫᱚ ᱵᱟᱝ ᱠᱟᱱᱟ᱾ ᱱᱚᱣᱟ ᱫᱚ ᱵᱤᱜᱽᱜᱟᱱ ᱥᱚᱢᱢᱚᱛᱚ ᱢᱤᱫᱴᱟᱝ ᱪᱤᱠᱤ ᱠᱟᱱᱟ᱾ ᱛᱤᱱᱟᱹᱜ ᱜᱟᱱ ᱦᱚᱲᱟᱜ ᱱᱚᱰᱮᱱᱟᱜ ᱢᱤᱫᱴᱟᱝ ᱜᱟᱱ ᱦᱳᱣᱟᱴᱥᱮᱯ ᱨᱤᱧ ᱧᱮᱞ ᱠᱚᱣᱟ ᱡᱮ ᱱᱚᱣᱟ ᱫᱚ ᱚᱞᱪᱤᱠᱤ ᱥᱟᱭᱮᱱᱴᱤᱯᱷᱤᱠ ᱵᱟᱝ ᱠᱟᱱᱟ, ᱱᱚᱣᱟ ᱫᱚ ᱚᱞᱪᱤᱠᱤ ᱪᱮᱫ ᱠᱟᱛᱮ ᱟᱢ ᱪᱮᱫ ᱮᱢ ᱪᱤᱠᱟᱹᱭᱟ, ᱟᱨᱦᱚᱸ 50-100 ᱵᱚᱨᱥᱚᱢ ᱛᱟᱭᱚᱢᱚᱜᱼᱟ, ᱱᱚᱝᱠᱟ ᱚᱠᱚᱭ ᱠᱚ ᱵᱷᱟᱹᱵᱤᱭᱮᱫᱼᱟ, ᱩᱱᱠᱩ ᱫᱚ ᱟᱠᱚᱣᱟᱜ ᱞᱟᱠᱪᱟᱨ ᱵᱟᱠᱚ ᱵᱩᱡᱷᱟᱹᱣᱟ, ᱩᱱᱠᱩ ᱫᱚ ᱟᱠᱚᱣᱟᱜ ᱥᱚᱝᱥᱠᱨᱤᱛᱤ ᱵᱟᱠᱚ ᱵᱩᱡᱷᱟᱹᱣᱟ, ᱩᱱᱠᱩ ᱫᱚ ᱟᱠᱚᱣᱟᱜ ᱚᱥᱢᱤᱛᱟ ᱠᱟᱛᱷᱟ ᱵᱟᱠᱚ ᱵᱩᱡᱷᱟᱹᱣᱟ᱾ ᱚᱱᱠᱟᱱ ᱦᱚᱲ ᱱᱚᱣᱟ ᱫᱚᱠᱚ ᱢᱮᱱ ᱫᱟᱲᱮᱭᱟᱜ ᱠᱟᱱᱟ᱾ ᱡᱚᱛᱚ ᱠᱷᱚᱱ ᱢᱟᱨᱟᱝ ᱠᱟᱛᱷᱟ ᱟᱯᱱᱟᱨᱟᱜ ᱚᱥᱢᱤᱛᱟ ᱨᱮᱭᱟᱜ ᱢᱤᱫᱴᱟᱝ ᱢᱟᱨᱟᱝ ᱠᱟᱛᱷᱟ᱾ ᱛᱤᱱ ᱵᱷᱳᱨ ᱟᱵᱚᱣᱟᱜ ᱚᱥᱢᱤᱛᱟ ᱵᱟᱵᱚᱱ ᱵᱟᱧᱪᱟᱣ ᱠᱟᱜᱼᱟ, ᱟᱵᱚᱣᱟᱜ ᱠᱟᱞᱪᱟᱨ ᱞᱟᱠᱪᱟᱨ ᱵᱟᱵᱚᱱ ᱵᱟᱧᱪᱟᱣ ᱠᱟᱜᱼᱟ, ᱢᱮᱱᱫᱚ ᱡᱟᱹᱥᱛᱤ ᱠᱟᱭᱛᱮ ᱟᱵᱚᱣᱟᱜ ᱯᱟᱹᱨᱥᱤ ᱛᱮ ᱟᱵᱚᱣᱟᱜ ᱨᱚᱲ ᱚᱞ ᱵᱟᱵᱚᱱ ᱵᱟᱧᱪᱟᱣ ᱠᱟᱜᱼᱟ, ᱩᱱ ᱵᱷᱳᱨ ᱫᱚ ᱟᱵᱚᱣᱟᱜ ᱚᱥᱢᱤᱛᱟ ᱠᱟᱛᱷᱟ ᱛᱮᱦᱮᱧ ᱡᱟᱦᱟᱸ ᱠᱚ ᱢᱮᱱᱮᱜᱼᱟ, ᱟᱭᱰᱮᱱᱴᱤᱴᱤ ᱨᱮᱭᱟᱜ ᱠᱟᱛᱷᱟ ᱡᱟᱦᱟᱸ ᱠᱚ ᱢᱮᱱᱮᱜᱼᱟ, ᱩᱱᱩᱨᱩᱢ ᱨᱮᱭᱟᱜ ᱡᱟᱦᱟᱸ ᱠᱟᱛᱷᱟ ᱠᱚ ᱢᱮᱱᱮᱜᱼᱟ, ᱚᱱᱟ ᱫᱚ ᱮᱠᱷᱮᱱ ᱵᱮᱠᱟᱨ ᱜᱮᱭᱟ᱾ ᱛᱮᱦᱮᱧ ᱡᱷᱚᱛᱚ ᱦᱚᱲ ᱱᱚᱣᱟ ᱟᱠᱚᱣᱟᱜ ᱩᱱᱩᱨᱩᱢ ᱠᱷᱟᱹᱛᱤᱨ ᱠᱚ ᱪᱷᱩᱴᱟᱹᱣ ᱟᱠᱟᱱᱟ᱾ ᱛᱮᱦᱮᱧ ᱵᱷᱟᱨᱚᱛ ᱫᱷᱟᱹᱨᱛᱤ ᱡᱟᱠᱟᱛ ᱨᱮ ᱡᱷᱚᱛᱚ ᱠᱷᱚᱱ ᱢᱟᱲᱟᱝ ᱡᱩᱫᱤ ᱡᱷᱚᱛᱚ ᱠᱷᱚᱱ ᱟᱠᱚᱣᱟᱜ ᱩᱱᱩᱨᱩᱢ ᱛᱮᱠᱚ ᱵᱟᱧᱪᱟᱣ ᱟᱠᱟᱱᱟ, ᱞᱟᱦᱟ ᱟᱠᱟᱱᱟ ᱠᱚ ᱵᱷᱟᱨᱚᱛ ᱫᱤᱥᱚᱢ ᱨᱮ, ᱩᱱᱠᱩ ᱫᱚ ᱦᱩᱭᱩᱜ ᱠᱟᱱᱟ ᱛᱮᱦᱮᱧ ᱨᱚᱵᱤᱱᱫᱨᱚᱱᱟᱛᱷ ᱴᱮᱜᱳᱨ ᱠᱟᱛᱮ᱾ 1913 ᱨᱮ ᱩᱱᱤ ᱥᱟᱦᱤᱛᱛᱚ ᱨᱮ ᱱᱳᱵᱮᱞ ᱯᱩᱨᱚᱥᱠᱟᱨ ᱮ ᱧᱟᱢ ᱠᱮᱜᱼᱟ ᱜᱤᱛᱟᱧᱡᱚᱞᱤ ᱞᱮᱠᱟᱱ ᱯᱚᱛᱚᱵ ᱠᱷᱟᱹᱛᱤᱨ᱾ ᱛᱮᱦᱮᱧ ᱵᱷᱟᱨᱚᱛ ᱫᱤᱥᱚᱢ ᱨᱮᱭᱟᱜ ᱚᱠᱟ ᱥᱟᱦᱤᱛᱛᱚ ᱮᱠᱟᱰᱮᱢᱤ ᱢᱮᱱᱟᱜᱼᱟ, ᱚᱸᱰᱮᱱᱟᱜ ᱚᱠᱟ ᱵᱤᱞᱰᱤᱝ ᱢᱮᱱᱟᱜᱼᱟ, ᱚᱠᱟ ᱚᱲᱟᱜ ᱢᱮᱱᱟᱜᱼᱟ, ᱚᱱᱟ ᱨᱚᱵᱤᱱᱫᱨᱚ ᱵᱷᱚᱵᱚᱱ ᱠᱚ ᱧᱩᱛᱩᱢ ᱟᱠᱟᱫᱼᱟ᱾ ᱢᱮᱱᱫᱚ ᱛᱮᱦᱮᱧ ᱚᱱᱟ ᱥᱚᱨᱠᱟᱨᱤᱡ ᱚᱠᱚᱭ ᱢᱮᱱᱟᱭᱟ, ᱯᱚᱥᱪᱤᱢ ᱵᱚᱝᱜᱚ ᱨᱮ ᱚᱠᱚᱭ ᱛᱨᱤᱱᱚᱢᱩᱞ ᱠᱚᱝᱜᱨᱮᱥ ᱢᱚᱢᱚᱛᱟ ᱵᱟᱱᱟᱨᱡᱤ ᱚᱠᱚᱭ ᱥᱚᱨᱠᱟᱨ ᱢᱮᱱᱟᱭᱟ, ᱩᱱᱤ ᱥᱚᱨᱠᱟᱨ ᱨᱤᱱ ᱢᱤᱫᱴᱮᱱ ᱚᱠᱚᱭ ᱠᱮᱵᱤᱱᱮᱴ ᱢᱚᱱᱛᱨᱤ, ᱩᱱᱤ ᱫᱚ ᱦᱩᱭᱩᱜ ᱠᱟᱱᱟ ᱥᱟᱦᱤᱛᱛᱚ ᱮᱠᱟᱰᱮᱢᱤ ᱱᱟᱣᱟ ᱫᱤᱞᱞᱤ ᱨᱤᱱᱤᱡ ᱵᱮᱝᱜᱚᱞᱤ ᱮᱰᱵᱷᱟᱭᱡᱟᱨᱤ ᱵᱳᱨᱰ ᱨᱤᱱᱤᱡ ᱩᱱᱤ ᱫᱚᱭ ᱠᱚᱱᱵᱷᱮᱱᱚᱨ ᱠᱟᱱᱟ᱾ ᱛᱮᱦᱮᱧ ᱚᱠᱚᱭ ᱵᱮᱝᱜᱚᱞᱤ ᱮᱰᱵᱷᱟᱭᱡᱟᱨᱤ ᱨᱤᱱᱤᱡ ᱚᱠᱚᱭ ᱠᱚᱱᱵᱷᱮᱱᱚᱨ ᱢᱮᱱᱟᱭᱟ, ᱩᱱᱤ ᱫᱚ ᱯᱚᱥᱪᱤᱢ ᱵᱚᱝᱜᱚ ᱢᱚᱢᱚᱛᱟ ᱵᱟᱱᱟᱨᱡᱤ ᱥᱚᱨᱠᱟᱨᱤ ᱢᱤᱫᱴᱮᱱ ᱠᱮᱵᱤᱱᱮᱴ ᱢᱚᱱᱛᱨᱤ ᱠᱟᱱᱟᱭ᱾ ᱩᱱᱤ ᱫᱚ ᱚᱸᱰᱮ ᱫᱚ ᱪᱮᱫ ᱦᱚᱸ ᱚᱱᱟ ᱫᱚ ᱚᱠᱚᱭ ᱦᱚᱸ ᱢᱮᱢᱳᱨᱮᱱᱰᱟᱢ ᱮᱢ ᱨᱮᱭᱟᱜ ᱫᱚᱨᱠᱟᱨ ᱵᱟᱝ ᱠᱟᱱᱟ᱾ ᱚᱠᱚᱭ ᱮᱢᱮᱞᱮ ᱢᱚᱱᱛᱨᱤ ᱦᱚᱸ ᱚᱸᱰᱮ ᱫᱚ ᱪᱮᱫ ᱦᱚᱸ ᱢᱮᱢᱳᱨᱮᱱᱰᱟᱢ ᱮᱢ ᱨᱮᱭᱟᱜ ᱫᱚᱨᱠᱟᱨ ᱵᱟᱝᱟ᱾ ᱠᱟᱨᱚᱱ ᱚᱸᱰᱮ ᱚᱠᱚᱭ ᱢᱚᱱᱛᱨᱤ ᱠᱟᱱᱟᱭ, ᱩᱱᱤ ᱜᱮ ᱦᱩᱭᱩᱜ ᱠᱟᱱᱟᱭ ᱥᱟᱦᱤᱛᱛᱚ ᱮᱠᱟᱰᱮᱢᱤ ᱠᱚᱱᱵᱷᱮᱱᱚᱨ, ᱵᱮᱝᱜᱚᱞᱤ ᱮᱰᱵᱷᱟᱭᱡᱟᱨᱤ ᱵᱳᱨᱰ ᱨᱤᱱᱤᱡ᱾ ᱩᱱᱤ ᱪᱮᱫ ᱮ ᱪᱤᱠᱟᱹᱭᱟ? ᱩᱱᱤ ᱫᱚ ᱥᱤᱫᱷᱟᱹ ᱢᱩᱠᱷᱭᱚᱢᱚᱱᱛᱨᱤ ᱜᱟᱞᱢᱟᱨᱟᱣ ᱮᱭᱟᱭ, ᱵᱮᱝᱜᱚᱞᱤ ᱥᱟᱦᱤᱛᱛᱚ ᱨᱮᱭᱟᱜ ᱰᱮᱵᱷᱞᱚᱯᱢᱮᱱᱴ ᱠᱷᱟᱹᱛᱤᱨ, ᱵᱮᱝᱜᱚᱞᱤ ᱵᱷᱟᱥᱟ ᱨᱮᱭᱟᱜ ᱰᱮᱵᱷᱞᱚᱯᱢᱮᱱᱴ ᱠᱷᱟᱹᱛᱤᱨ, ᱩᱛᱱᱟᱹᱣ ᱠᱷᱟᱹᱛᱤᱨ ᱱᱚᱣᱟ ᱢᱤᱫᱴᱟᱝ ᱯᱨᱚᱡᱮᱠᱴ ᱦᱟᱛᱟᱣᱟ, ᱚᱱᱟ ᱫᱚ ᱩᱱᱤ ᱢᱮᱱᱟᱭ᱾ ᱢᱮᱱᱠᱷᱟᱱ ᱟᱵᱚ ᱱᱚᱰᱮ ᱱᱩᱱᱟᱹᱝ ᱛᱟᱨᱢᱟᱱᱮ ᱤᱭᱟᱹ ᱵᱚᱱ ᱮᱢᱮᱜᱼᱟ, ᱢᱮᱢᱳᱨᱮᱱᱰᱟᱢ ᱵᱚᱱ ᱮᱢᱮᱜᱼᱟ, ᱵᱚᱨᱥᱚ ᱥᱟᱨᱟ ᱟᱞᱮ ᱢᱟ ᱮᱢ ᱟᱠᱟᱞᱮ ᱛᱟᱦᱮᱱᱟ᱾ ᱤᱧ 2018 ᱠᱷᱚᱱ 22 ᱢᱚᱬᱮ ᱥᱮᱨᱢᱟ ᱠᱚᱱᱵᱷᱮᱱᱚᱨ ᱤᱧ ᱛᱟᱦᱮᱸᱭᱟ, ᱫᱤᱱ ᱜᱮ ᱚᱞ ᱟᱠᱟᱧ ᱛᱟᱦᱮᱸ ᱠᱟᱱᱟ᱾ ᱡᱷᱟᱲᱠᱷᱚᱸᱰ ᱨᱤᱱᱤᱡ ᱪᱤᱯ ᱢᱤᱱᱤᱥᱴᱟᱨ ᱚᱞᱟᱭ ᱢᱮ, ᱱᱚᱰᱮ ᱩᱲᱤᱥᱥᱟ ᱨᱤᱱᱤᱡ ᱪᱤᱯ ᱢᱤᱱᱤᱥᱴᱟᱨ ᱚᱞᱟᱭ ᱢᱮ, ᱵᱷᱟᱨᱚᱛ ᱨᱤᱱᱤᱡ ᱦᱟᱹᱱᱤ ᱱᱟᱹᱭ ᱢᱚᱱᱛᱨᱤ ᱚᱞᱟᱭ ᱢᱮ, ᱮᱱᱦᱚᱸ ᱱᱤᱛ ᱫᱷᱟᱹᱨᱤᱡ ᱠᱷᱩᱵ ᱠᱚᱢ ᱵᱚᱱ ᱧᱟᱢ ᱟᱠᱟᱫᱼᱟ, ᱡᱟᱹᱥᱛᱤ ᱵᱟᱵᱚᱱ ᱧᱟᱢ ᱟᱠᱟᱫᱼᱟ᱾ ᱢᱮᱱᱠᱷᱟᱱ ᱛᱤᱱᱟᱹᱝ ᱫᱚᱵᱚᱱ ᱧᱟᱢ ᱟᱠᱟᱫᱼᱟ? ᱪᱮᱫ ᱵᱚᱱ ᱧᱟᱢ ᱟᱠᱟᱫᱼᱟ? ᱡᱮ ᱡᱟᱛᱮ ᱟᱥᱟᱢ ᱨᱮᱭᱟᱜ ᱠᱟᱛᱷᱟ, ᱡᱟᱦᱟᱸ ᱠᱟᱛᱷᱟᱧ ᱢᱮᱱ ᱠᱮᱜᱼᱟ, ᱤᱱᱟᱹ ᱢᱤᱫᱴᱟᱝ ᱚᱞ ᱨᱮᱭᱟᱜ ᱢᱤᱫᱴᱟᱝ ᱚᱨᱥᱚᱝ ᱧᱩᱨ ᱮᱱᱟ᱾ ᱢᱮᱱᱠᱷᱟᱱ ᱱᱚᱰᱮ ᱨᱤᱱ ᱥᱚᱨᱠᱟᱨ ᱦᱚᱸ ᱵᱟᱨᱚᱢᱵᱟᱨ ᱚᱞ ᱠᱟᱛᱮ ᱮᱢ ᱟᱠᱟᱱᱟ, ᱱᱚᱰᱮ ᱢᱤᱫᱴᱮᱱ ᱥᱟᱦᱤᱛᱛᱚ ᱮᱠᱟᱰᱮᱢᱤ ᱵᱮᱨᱮᱫ ᱢᱟ, ᱱᱤᱛ ᱫᱷᱟᱹᱨᱤᱡ ᱥᱟᱦᱤᱛᱛᱚ ᱮᱠᱟᱰᱮᱢᱤ ᱫᱚ ᱵᱟᱹᱱᱩᱜ ᱟᱱᱟ ᱱᱚᱰᱮᱱᱟᱜ ᱥᱴᱮᱴ ᱜᱚᱵᱷᱚᱨᱱᱢᱮᱱᱴ ᱟᱜ ᱨᱮᱫᱚ᱾ ᱡᱟ ᱚᱱᱟ ᱥᱟᱦᱤᱛᱛᱚ ᱮᱠᱟᱰᱮᱢᱤ ᱢᱤᱫᱴᱟᱝ ᱠᱟᱹᱢᱤ ᱦᱚᱨᱟ ᱱᱚᱰᱮ ᱢᱤᱫᱴᱟᱝ ᱢᱤᱴᱤᱝ ᱮ ᱦᱚᱦᱚ ᱞᱮᱫ ᱛᱟᱦᱮᱸᱫ ᱱᱚᱰᱮᱱᱤᱡ ᱥᱚᱨᱠᱟᱨ, ᱩᱱ ᱡᱚᱠᱷᱟ ᱦᱚᱸ ᱱᱚᱣᱟ ᱠᱟᱛᱷᱟ ᱟᱞᱮ ᱢᱮᱱ ᱠᱮᱭᱟ, ᱵᱟᱝᱟ ᱱᱚᱰᱮ ᱫᱚ ᱵᱟᱨᱭᱟ ᱥᱟᱦᱤᱛᱛᱚ ᱮᱠᱟᱰᱮᱢᱤ ᱵᱮᱱᱟᱜ ᱢᱟ, ᱢᱤᱫᱴᱟᱝ ᱫᱚ ᱦᱩᱭᱩᱜ ᱠᱟᱱᱟ ᱡᱷᱟᱲᱠᱷᱚᱸᱰ ᱥᱟᱱᱛᱟᱲᱤ ᱥᱟᱦᱤᱛᱛᱚ ᱮᱠᱟᱰᱮᱢᱤ ᱟᱨ ᱡᱷᱟᱲᱠᱷᱚᱸᱰ ᱥᱟᱦᱤᱛᱛᱚ ᱮᱠᱟᱰᱮᱢᱤ, ᱡᱷᱟᱲᱠᱷᱚᱸᱰ ᱥᱟᱱᱛᱟᱲᱤ ᱥᱟᱦᱤᱛᱛᱚ ᱮᱠᱟᱰᱮᱢᱤ ᱫᱚ ᱵᱮᱱᱟᱜ ᱢᱟ, ᱚᱱᱟ ᱫᱚ ᱥᱟᱱᱛᱟᱲᱤ ᱥᱩᱢᱩᱝ ᱵᱟᱠᱷᱨᱟ ᱚᱱᱟ ᱮᱠᱟᱰᱮᱢᱤ ᱫᱚᱭ ᱧᱮᱞ ᱢᱟ᱾ ᱥᱟᱱᱛᱟᱲᱤ ᱫᱚ 8 ᱥᱤᱰᱩᱞ ᱠᱟᱱᱟ, ᱱᱚᱣᱟ ᱫᱚ ᱥᱚᱝᱵᱤᱫᱷᱟᱱ ᱨᱮᱭᱟᱜ ᱚᱥᱴᱚᱢ ᱛᱷᱚᱠ ᱨᱮ ᱱᱚᱣᱟ ᱫᱚ ᱢᱮᱱᱟᱜᱼᱟ᱾ ᱡᱮᱢᱚᱱ ᱟᱹᱰᱤᱜᱟᱱ ᱯᱚᱱᱚᱛ ᱨᱮ ᱱᱤᱡᱚᱨ ᱚᱠᱟ ᱥᱴᱮᱴ ᱨᱮᱭᱟᱜ ᱵᱷᱟᱥᱟ ᱠᱟᱱᱟ, ᱚᱱᱟ ᱵᱟᱠᱷᱨᱟ ᱫᱚ ᱢᱤᱫᱴᱮᱱ ᱢᱮᱱᱟᱜᱼᱟ, ᱟᱨ ᱮᱴᱟᱜ ᱵᱷᱟᱥᱟ ᱞᱟᱹᱜᱤᱫ ᱟᱨᱦᱚᱸ ᱮᱠᱟᱰᱮᱢᱤ ᱢᱮᱱᱟᱜᱼᱟ᱾ ᱜᱩᱡᱽᱨᱟᱴ ᱠᱚᱨᱮ ᱵᱟᱨᱭᱟ ᱮᱠᱟᱰᱮᱢᱤ ᱢᱮᱱᱟᱜᱼᱟ, ᱜᱩᱡᱽᱨᱟᱴᱤ ᱥᱟᱦᱤᱛᱛᱚ ᱮᱠᱟᱰᱮᱢᱤ ᱢᱮᱱᱟᱜᱼᱟ, ᱜᱩᱡᱽᱨᱟᱴ ᱥᱟᱦᱤᱛᱛᱚ ᱮᱠᱟᱰᱮᱢᱤ ᱢᱮᱱᱟᱜᱼᱟ᱾ ᱜᱩᱡᱽᱨᱟᱴᱤ ᱥᱟᱦᱤᱛᱛᱚ ᱮᱠᱟᱰᱮᱢᱤ ᱦᱩᱭᱩᱜ ᱠᱟᱱᱟ ᱜᱩᱡᱽᱨᱟᱴ ᱵᱷᱟᱥᱟ ᱥᱩᱢᱩᱝ ᱵᱟᱠᱷᱨᱟᱭ ᱧᱮᱞᱟ, ᱟᱨ ᱜᱩᱡᱽᱨᱟᱴ ᱥᱟᱦᱤᱛᱛᱚ ᱮᱠᱟᱰᱮᱢᱤ ᱫᱚ ᱚᱸᱰᱮᱱᱟᱜ ᱛᱩᱨᱩᱭ ᱜᱚᱴᱟᱝ ᱵᱷᱟᱥᱟ ᱨᱮᱭᱟᱜ ᱮ ᱧᱮᱞᱟ, ᱚᱠᱟ ᱠᱤ ᱦᱤᱱᱫᱤ ᱨᱮᱭᱟᱜ ᱠᱚᱭ ᱧᱮᱞᱟ, ᱟᱨᱦᱚᱸ ᱚᱱᱠᱟ ᱜᱮ ᱟᱹᱰᱤᱜᱟᱱ ᱟᱭᱢᱟ ᱠᱟᱛᱷᱟ ᱚᱱᱠᱟ ᱜᱮ ᱢᱮᱱᱟᱜᱼᱟ᱾ ᱛᱚ ᱱᱚᱰᱮ ᱥᱚᱨᱠᱟᱨ ᱦᱚᱸ ᱩᱱᱟᱹᱝ ᱢᱮᱢᱳᱨᱮᱱᱰᱟᱢ ᱮᱢ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱠᱷᱚᱱ ᱢᱮᱢᱳᱨᱮᱱᱰᱟᱢ ᱫᱤᱱᱟᱹᱢ ᱜᱮ ᱮᱢ ᱟᱠᱟᱱᱟ᱾ ᱤᱧ ᱛᱤᱧ ᱡᱚᱠᱷᱚᱱ ᱠᱚᱱᱵᱷᱮᱱᱚᱨ ᱤᱧ ᱛᱟᱦᱮᱸ, ᱚᱱᱟ ᱵᱮᱲᱟ ᱠᱷᱚᱱ ᱫᱤᱱᱟᱹᱢ ᱜᱮ ᱱᱚᱰᱮ ᱢᱩᱠᱷᱭᱚᱢᱚᱱᱛᱨᱤ, ᱱᱚᱰᱮ ᱠᱚ ᱢᱚᱱᱛᱨᱤ ᱴᱷᱮᱱ ᱮᱢ ᱟᱠᱟᱱᱟ ᱢᱮᱢᱳᱨᱮᱱᱰᱟᱢ᱾ ᱢᱮᱱᱠᱷᱟᱱ ᱟᱡᱟᱜ ᱠᱟᱹᱢᱤ ᱦᱚᱨᱟ ᱤᱞᱮᱠᱥᱚᱱ ᱢᱟᱲᱟᱝ ᱨᱮ ᱡᱟᱦᱟᱸ ᱱᱚᱣᱟ ᱢᱤᱫᱴᱮᱱ ᱡᱚᱱᱚᱥᱩᱱᱟᱬᱤ, ᱢᱤᱫᱴᱮᱱ ᱯᱟᱵᱽᱞᱤᱠ ᱯᱟᱦᱴᱟ ᱠᱷᱚᱱ ᱩᱱᱤ ᱢᱤᱫᱴᱮᱱ ᱥᱟᱡᱮᱥᱚᱱ, ᱢᱤᱫᱴᱮᱱ ᱦᱤᱭᱟᱨᱤᱝ ᱮ ᱦᱚᱦᱚ ᱞᱮᱫ ᱛᱟᱦᱮᱸᱫ, ᱟᱞᱮ ᱯᱮ ᱯᱩᱱ ᱦᱚᱲ ᱞᱮ ᱥᱮᱴᱮᱨᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱤᱱ ᱡᱮᱱᱟᱨᱮᱞ ᱥᱮᱠᱨᱮᱴᱟᱨᱤ ᱥᱮᱴᱮᱨᱟ, ᱟᱨ ᱛᱮᱦᱮᱧ ᱟᱥᱮᱠᱟ ᱨᱤᱱ ᱡᱮᱱᱟᱨᱮᱞ ᱥᱮᱠᱨᱮᱴᱟᱨᱤ ᱡᱟᱦᱟᱸᱭ ᱢᱮᱱᱟᱭ ᱛᱟᱵᱚᱣᱟ, ᱛᱮᱦᱮᱧ ᱯᱮᱲᱟ ᱞᱮᱠᱟᱛᱮ ᱥᱚᱝᱠᱚᱨ ᱥᱚᱨᱮᱱ, ᱩᱱᱤ ᱥᱮᱴᱮᱨᱟᱭ᱾ ᱡᱚᱠᱷᱚᱱ ᱱᱚᱣᱟ ᱠᱟᱛᱷᱟ ᱡᱷᱚᱛᱚ ᱟᱹᱰᱤ ᱡᱳᱨ ᱛᱮᱞᱮ ᱢᱮᱱ ᱠᱮᱜᱼᱟ, ᱥᱟᱱᱛᱟᱲᱤ ᱫᱚ ᱱᱚᱰᱮ ᱡᱷᱟᱲᱠᱷᱚᱸᱰ ᱨᱮᱫᱚ ᱵᱟᱨᱭᱟ ᱮᱠᱟᱰᱮᱢᱤ ᱵᱮᱨᱮᱫ ᱢᱟ, ᱢᱤᱫᱴᱮᱱ ᱫᱚ ᱥᱟᱱᱛᱟᱲᱤ ᱵᱟᱠᱷᱨᱟ ᱵᱮᱨᱮᱫ ᱢᱟ, ᱟᱨ ᱢᱤᱫᱴᱮᱱ ᱫᱚ ᱟᱨ ᱮᱴᱟᱜ ᱡᱟᱦᱟᱸ ᱟᱹᱫᱤᱵᱟᱹᱥᱤ ᱵᱷᱟᱥᱟ ᱢᱮᱱᱟᱜᱼᱟ, ᱢᱩᱱᱰᱟ ᱠᱚ ᱢᱮᱱᱟᱜᱼᱟ, ᱦᱳ ᱠᱚ ᱢᱮᱱᱟᱜᱼᱟ, ᱚᱠᱚᱭ ᱠᱚ 8 ᱥᱤᱰᱩᱞ ᱨᱮ ᱱᱤᱛ ᱫᱷᱟᱹᱨᱤᱡ ᱵᱟᱠᱚ ᱥᱮᱞᱮᱫ ᱟᱠᱟᱱᱟ, ᱩᱱᱠᱩ ᱵᱟᱠᱷᱨᱟ ᱢᱤᱫᱴᱮᱱ ᱵᱮᱱᱟᱜ ᱢᱟ᱾ ᱢᱮᱱᱠᱷᱟᱱ ᱱᱤᱛ ᱫᱷᱟᱹᱨᱤᱡ ᱥᱚᱨᱠᱟᱨ ᱪᱮᱫ ᱮ ᱪᱤᱠᱟᱹ ᱠᱮᱜᱼᱟ? ᱱᱚᱜᱼᱚᱭ ᱤᱞᱮᱠᱥᱚᱱ ᱢᱟ ᱜᱟᱯᱟ ᱢᱮᱭᱟᱝ ᱦᱟᱸᱜ ᱫᱟᱨᱟᱭ ᱠᱟᱱᱟ, ᱱᱤᱛ ᱫᱷᱟᱹᱨᱤᱡ ᱚᱱᱟ ᱨᱮᱭᱟᱜ ᱚᱨᱡᱚ ᱵᱟᱝ ᱧᱮᱞ ᱟᱠᱟᱱᱟ᱾ ᱢᱮᱱ ᱠᱟᱛᱷᱟ, ᱛᱮᱦᱮᱧ ᱡᱩᱫᱤ ᱱᱚᱜᱼᱚ ᱱᱚᱣᱟ ᱨᱮᱭᱟᱜ ᱚᱨᱡᱚ ᱵᱚᱱ ᱧᱮᱞ ᱧᱟᱢᱟ, ᱛᱟᱦᱞᱮ ᱦᱩᱭᱮᱛᱚ ᱛᱮᱦᱮᱧ ᱱᱚᱰᱮᱱᱟᱜ ᱡᱟᱦᱟᱸ ᱚᱞᱪᱤᱠᱤ ᱤᱫᱤ ᱠᱟᱛᱮ ᱡᱟᱦᱟᱸ ᱛᱤᱱᱟᱹᱜ ᱢᱤᱫᱴᱮᱱ ᱟᱱᱟᱴ ᱨᱟᱯᱟᱪᱟᱜ ᱪᱟᱞᱟᱜ ᱠᱟᱱᱟ, ᱚᱱᱟ ᱢᱤᱫᱴᱮᱱ ᱥᱚᱞᱦᱮ ᱦᱩᱭ ᱫᱟᱲᱮᱭᱟᱜᱼᱟ, ᱚᱞᱪᱤᱠᱤ ᱨᱮᱭᱟᱜ ᱢᱤᱫᱴᱮᱱ ᱞᱟᱦᱟᱱᱛᱤ ᱦᱩᱭ ᱫᱟᱲᱮᱭᱟᱜᱼᱟ᱾ ᱱᱤᱭᱟᱹ ᱢᱟᱦᱟ ᱜᱮ ᱛᱤᱱᱟᱹᱝ ᱫᱤᱱ ᱞᱟᱦᱟᱨᱮ ᱞᱳᱠᱥᱚᱵᱷᱟ ᱤᱞᱮᱠᱥᱚᱱ ᱦᱩᱭᱱᱟ, ᱩᱲᱤᱥᱥᱟ ᱨᱮᱫᱚ ᱵᱟᱨᱭᱟ ᱤᱞᱮᱠᱥᱚᱱ ᱦᱚᱸ ᱦᱩᱭ ᱛᱟᱨᱟᱭᱮᱱᱟ᱾ ᱩᱲᱤᱥᱥᱟ ᱨᱮ ᱢᱤᱫᱴᱮᱱ ᱥᱤᱨᱟᱹ ᱢᱚᱱᱛᱨᱤ ᱦᱩᱭ ᱠᱟᱱᱟ, ᱢᱤᱫᱴᱮᱱ ᱥᱟᱱᱛᱟᱲ ᱦᱚᱲ ᱜᱮ ᱢᱳᱦᱚᱱ ᱢᱟᱹᱡᱷᱤ ᱦᱩᱭ ᱠᱟᱱᱟᱭ᱾ ᱚᱸᱰᱮ ᱢᱤᱫᱴᱮᱱ ᱫᱤᱱ ᱜᱮ ᱩᱱᱠᱩ ᱠᱚ ᱢᱮᱱᱮᱜᱼᱟ, "ᱳᱰᱤᱭᱟ ᱚᱥᱢᱤᱛᱟ, ᱳᱰᱤᱭᱟ ᱚᱥᱢᱤᱛᱟ, ᱳᱰᱤᱭᱟ ᱚᱥᱢᱤᱛᱟ", ᱢᱟᱱᱮ ᱳᱰᱤᱭᱟ ᱵᱷᱟᱥᱟ ᱛᱮ ᱚᱸᱰᱮ ᱡᱷᱚᱛᱚᱱᱟᱜ ᱦᱩᱭᱩᱜᱼᱟ᱾ ᱛᱟᱦᱞᱮ ᱩᱱᱤ ᱥᱚᱨᱠᱟᱨ ᱫᱚ ᱡᱚᱠᱷᱚᱱ ᱜᱚᱵᱷᱚᱨᱱᱢᱮᱱᱴ ᱛᱮ ᱦᱮᱡ ᱮᱱᱟᱭ, ᱯᱟᱣᱟᱨ ᱛᱮ ᱦᱮᱡ ᱮᱱᱟᱭ, ᱩᱱᱤ ᱫᱚ ᱥᱟᱸᱜᱮ ᱥᱟᱝ ᱩᱱᱤ ᱰᱤᱠᱞᱮᱭᱟᱨ ᱠᱮᱜᱼᱟᱭ ᱳᱰᱤᱭᱟ ᱚᱥᱢᱤᱛᱟ ᱞᱟᱹᱜᱤᱫ 200 ᱠᱳᱴᱤ ᱴᱟᱠᱟ ᱩᱱᱤ ᱫᱚᱭ ᱥᱟᱝᱥᱚᱱ ᱠᱮᱜᱼᱟ, ᱮᱞᱚᱴᱢᱮᱱᱴ ᱠᱮᱜᱼᱟ᱾ ᱪᱮᱫᱟᱜ? ᱩᱱᱤ ᱴᱷᱮᱱ ᱱᱩᱱᱟᱹᱝ ᱯᱨᱮᱥᱟᱨ ᱧᱩᱨ ᱮᱱᱟ, ᱵᱟᱨᱚᱢᱵᱟᱨ ᱩᱲᱤᱭᱟᱹ ᱦᱚᱲ ᱠᱚ ᱢᱮᱱᱮᱜᱼᱟ, "ᱳᱰᱤᱭᱟ ᱚᱥᱢᱤᱛᱟ, ᱳᱰᱤᱭᱟ ᱚᱥᱢᱤᱛᱟ" ᱠᱟᱛᱷᱟ ᱠᱚ ᱢᱮᱱᱮᱜᱼᱟ᱾ ᱛᱟᱦᱞᱮ ᱱᱚᱰᱮ ᱦᱚᱸ ᱟᱵᱚ ᱡᱷᱟᱲᱠᱷᱚᱸᱰ ᱟᱵᱚᱭᱤᱡ ᱥᱚᱨᱠᱟᱨ ᱢᱮᱱᱟᱭᱟ, ᱟᱵᱚᱭᱤᱡ ᱦᱚᱲ ᱢᱮᱱᱟᱭᱟ, ᱩᱱᱤᱭᱟᱜ ᱢᱟᱛᱨᱤᱵᱷᱟᱥᱟ ᱥᱟᱱᱛᱟᱲ ᱠᱟᱱᱟ, ᱱᱚᱰᱮ ᱦᱚᱸ ᱢᱤᱫᱴᱮᱱ ᱥᱟᱱᱛᱟᱲᱤ ᱚᱥᱢᱤᱛᱟ ᱠᱟᱛᱷᱟ ᱵᱟᱝ ᱨᱟᱠᱟᱵ ᱠᱟᱱᱟ? ᱱᱚᱰᱮ ᱦᱚᱸ ᱟᱹᱰᱤ ᱢᱟᱨᱟᱝ ᱠᱟᱛᱷᱟ ᱨᱟᱠᱟᱵ ᱠᱟᱱᱟ᱾ ᱟᱨ ᱱᱚᱰᱮ ᱢᱟ ᱵᱷᱟᱨᱚᱛ ᱫᱤᱥᱚᱢ ᱨᱮᱭᱟᱜ ᱱᱚᱣᱟ ᱯᱩᱭᱞᱩ ᱩᱛᱟᱹᱨ ᱢᱤᱫᱴᱮᱱ ᱯᱚᱱᱚᱛ ᱠᱟᱱᱟ, ᱚᱠᱟᱨᱮ ᱥᱟᱸᱜᱮ ᱥᱟᱱᱛᱟᱲ ᱱᱚᱰᱮ ᱢᱮᱱᱟᱜ ᱵᱚᱱᱟ᱾ ᱥᱟᱱᱛᱟᱲᱟᱜ ᱠᱟᱞᱪᱟᱨ ᱡᱩᱫᱤ ᱵᱟᱧᱪᱟᱜ ᱠᱷᱟᱱ ᱡᱷᱟᱲᱠᱷᱚᱸᱰ ᱠᱷᱚᱱ ᱵᱟᱧᱪᱟᱜᱼᱟ, ᱥᱟᱱᱛᱟᱲᱟᱜ ᱞᱟᱠᱪᱟᱨ ᱡᱩᱫᱤ ᱵᱟᱧᱪᱟᱜ ᱠᱷᱟᱱ, ᱥᱟᱱᱛᱟᱲᱟᱜ ᱥᱟᱶᱛᱟ ᱠᱤ ᱡᱟᱦᱟᱱᱟᱜ ᱱᱚᱰᱮ ᱢᱤᱫᱴᱮᱱ ᱫᱷᱚᱨᱚᱢ ᱩᱨᱩᱢ ᱡᱩᱫᱤ ᱡᱟᱦᱟᱱᱟᱜ ᱵᱟᱧᱪᱟᱜ ᱠᱷᱟᱱ ᱫᱚ ᱱᱚᱣᱟ ᱡᱷᱟᱲᱠᱷᱚᱸᱰ ᱠᱷᱚᱱ ᱵᱟᱧᱪᱟᱜᱼᱟ᱾ ᱢᱮᱱᱠᱷᱟᱱ ᱱᱚᱣᱟ ᱱᱚᱰᱮ ᱵᱟᱝ ᱦᱩᱭᱩᱜ ᱠᱷᱟᱱ ᱫᱚ ᱱᱚᱣᱟ ᱫᱚ ᱪᱮᱫ ᱟᱵᱚ ᱵᱚᱱ ᱢᱮᱱᱟ? ᱚᱠᱟ ᱪᱚ ᱟᱵᱚ ᱢᱤᱫᱴᱮᱱ ᱪᱮᱫ ᱪᱚ ᱮᱴᱠᱮᱴᱚᱬᱮ ᱢᱮᱱᱟᱜᱼᱟ᱾ ᱡᱟᱦᱟᱸ ᱚᱱᱟ ᱛᱮᱦᱮᱧ ᱱᱚᱰᱮᱧ ᱢᱮᱱᱮᱜᱼᱟ, ᱚᱞᱪᱤᱠᱤ ᱤᱫᱤ ᱠᱟᱛᱮ ᱡᱟᱦᱟᱸ ᱢᱤᱫᱴᱮᱱ ᱦᱟᱣᱞᱤᱝ ᱨᱟᱠᱟᱵ ᱠᱟᱱᱟ, ᱱᱚᱣᱟ ᱫᱚ ᱢᱤᱫᱴᱮᱱ ᱥᱟᱭᱮᱱᱴᱤᱯᱷᱤᱠ ᱵᱟᱝ ᱠᱟᱱᱟ, 100 ᱥᱮᱨᱢᱟ ᱵᱚᱱ ᱛᱟᱭᱚᱢᱚᱜᱼᱟ᱾ ᱛᱮᱦᱮᱧ ᱚᱞᱪᱤᱠᱤ ᱤᱫᱤ ᱠᱟᱛᱮ ᱜᱮ ᱛᱮᱦᱮᱧ ᱟᱵᱚᱨᱮᱱ ᱯᱨᱚᱯᱷᱮᱥᱚᱨ ᱠᱚ ᱦᱮᱡ ᱟᱠᱟᱱᱟ, ᱜᱩᱢᱫᱟᱹ ᱢᱟᱨᱰᱤ ᱢᱤᱫᱴᱮᱱ ᱯᱨᱚᱯᱷᱮᱥᱚᱨ ᱠᱟᱱᱟᱭ, ᱟᱨᱦᱚᱸ ᱮᱴᱟᱜ ᱜᱮ ᱱᱚᱣᱟ ᱟᱹᱰᱤᱜᱟᱱ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱱᱤᱛ ᱢᱟ ᱮᱠᱷᱮᱱ ᱯᱨᱚᱯᱷᱮᱥᱚᱨ ᱠᱚ ᱪᱟᱹᱞᱩᱜ ᱠᱟᱱᱟ᱾ ᱱᱚᱣᱟ ᱠᱚᱨᱮ ᱦᱚᱸ ᱛᱤᱱᱟᱹᱜ ᱜᱟᱱ ᱠᱚᱞᱮᱡᱽ ᱥᱠᱩᱞ ᱠᱚᱨᱮ ᱪᱟᱹᱞᱩᱜ ᱠᱟᱱᱟ, ᱩᱲᱤᱥᱥᱟ ᱨᱮᱢᱟ ᱟᱹᱰᱤ ᱜᱟᱱ ᱪᱟᱹᱞᱩᱜ ᱠᱟᱱ ᱜᱮᱭᱟ, ᱵᱮᱝᱜᱚᱞ ᱨᱮᱢᱟ ᱡᱷᱚᱛᱚ ᱠᱷᱚᱱ ᱦᱟᱭᱮᱥᱴ ᱠᱷᱚᱱ ᱦᱟᱭᱮᱥᱴ ᱪᱟᱞᱟᱜ ᱠᱟᱱᱟ᱾ ᱚᱸᱰᱮ ᱢᱟ ᱠᱮᱡᱤ ᱯᱨᱚᱛᱷᱚᱢ ᱥᱨᱮᱱᱤ ᱠᱷᱚᱱ ᱮᱦᱚᱵ ᱠᱟᱛᱮ ᱮᱢ ᱮ ᱫᱷᱟᱹᱨᱤᱡ ᱥᱟᱱᱛᱟᱲᱤ ᱠᱚ ᱮᱦᱚᱵ ᱦᱩᱭᱮᱱ ᱜᱮᱭᱟ, ᱢᱮᱱᱠᱷᱟᱱ ᱮᱱᱦᱚᱸ ᱵᱮᱝᱜᱚᱞ ᱠᱷᱚᱱ ᱵᱚᱱ ᱛᱟᱭᱚᱢᱮᱱ ᱜᱮᱭᱟ, ᱩᱲᱤᱥᱥᱟ ᱠᱷᱚᱱ ᱵᱚᱱ ᱛᱟᱭᱚᱢᱮᱱ ᱜᱮᱭᱟ᱾ ᱚᱸᱰᱮ ᱫᱚ ᱥᱟᱦᱤᱛᱛᱚ ᱮᱠᱟᱰᱮᱢᱤ, ᱚᱸᱰᱮ ᱫᱚ ᱯᱚᱪᱷᱤᱢ ᱵᱟᱝᱞᱟ ᱥᱟᱱᱛᱟᱲᱤ ᱮᱠᱟᱰᱮᱢᱤ ᱵᱮᱨᱮᱫ ᱮᱱᱟ, ᱢᱮᱱᱠᱷᱟᱱ ᱱᱚᱰᱮ ᱵᱟᱝ ᱵᱮᱨᱮᱫ ᱟᱠᱟᱱᱟ, ᱩᱲᱤᱥᱥᱟ ᱨᱮᱦᱚᱸ ᱵᱟᱝ ᱵᱮᱨᱮᱫ ᱟᱠᱟᱱᱟ᱾ ᱚᱱᱟᱛᱮ ᱢᱮᱱ ᱨᱮᱭᱟᱜ ᱠᱟᱛᱷᱟ ᱫᱚ ᱦᱩᱭᱩᱜ ᱠᱟᱱᱟ, ᱛᱮᱦᱮᱧ ᱟᱵᱚ ᱥᱚᱨᱠᱟᱨ ᱴᱷᱮᱱ ᱪᱮᱫ ᱞᱮᱠᱟᱛᱮ ᱱᱚᱣᱟ ᱡᱟᱹᱥᱛᱤ ᱟᱵᱚ ᱚᱞᱪᱤᱠᱤ ᱫᱩᱞᱟᱹᱲᱤᱭᱟᱹ ᱠᱚ, ᱟᱵᱚ ᱦᱚᱲ ᱠᱚ ᱡᱟᱹᱥᱛᱤ ᱪᱮᱫ ᱞᱮᱠᱟᱛᱮ ᱪᱟᱯ ᱵᱚᱱ ᱜᱤᱰᱤᱭᱟ, ᱥᱚᱨᱠᱟᱨ ᱪᱮᱫ ᱞᱮᱠᱟᱛᱮ ᱦᱟᱱᱛᱮ ᱱᱟᱛᱮ ᱠᱷᱚᱱ ᱩᱱᱤ ᱵᱚᱱ ᱢᱮᱱ ᱟᱭᱟ, ᱞᱩᱛᱩᱨ ᱨᱮ ᱩᱱᱤ ᱵᱚᱱ ᱛᱟᱨᱠᱚ ᱟᱭᱟ ᱡᱮ ᱥᱟᱱᱛᱟᱲᱤ ᱨᱮᱭᱟᱜ ᱱᱚᱰᱮ ᱚᱞᱪᱤᱠᱤ ᱨᱮᱭᱟᱜ ᱰᱮᱵᱷᱞᱚᱯᱢᱮᱱᱴ ᱠᱷᱟᱹᱛᱤᱨ ᱱᱚᱣᱟ ᱫᱚ ᱱᱤᱦᱟᱹᱛᱤ ᱞᱟᱹᱠᱛᱤ ᱠᱟᱱ ᱜᱮᱭᱟ᱾ ᱟᱨ ᱚᱱᱟ ᱞᱮᱠᱟᱛᱮ ᱥᱚᱨᱠᱟᱨ ᱚᱱᱠᱟᱭ ᱠᱟᱹᱢᱤ ᱢᱟ, ᱡᱮᱢᱚᱱ ᱩᱲᱤᱭᱟᱹ ᱠᱟᱛᱷᱟ ᱡᱮᱢᱚᱱ ᱢᱮᱱ ᱠᱮᱜᱼᱟ, ᱢᱳᱦᱚᱱ ᱢᱟᱹᱡᱷᱤ 200 ᱠᱳᱴᱤ ᱴᱟᱠᱟ ᱨᱮᱭᱟᱜ ᱠᱟᱛᱷᱟ ᱚᱠᱟ ᱦᱤᱞᱳᱜ ᱧᱟᱢ ᱠᱮᱜᱼᱟ, ᱩᱱᱤ ᱦᱩᱫᱟᱹ ᱨᱮ ᱫᱩᱲᱩᱵ ᱮᱱᱟ, ᱮᱱ ᱦᱤᱞᱳᱜ ᱠᱷᱚᱱ ᱜᱮ ᱢᱮᱱ ᱠᱮᱜᱼᱟ, ᱱᱚᱰᱮ ᱦᱚᱸ ᱱᱚᱝᱠᱟᱱ ᱥᱚᱨᱠᱟᱨ ᱮ ᱦᱤᱡᱩᱜ ᱢᱟ, ᱚᱠᱚᱭ ᱥᱟᱱᱛᱟᱲᱤ ᱨᱮᱭᱟᱜ ᱰᱮᱵᱷᱞᱚᱯᱢᱮᱱᱴ ᱵᱟᱠᱷᱨᱟ, ᱚᱞᱪᱤᱠᱤ ᱨᱮᱭᱟᱜ ᱰᱮᱵᱷᱞᱚᱯᱢᱮᱱᱴ ᱵᱟᱠᱷᱨᱟ ᱡᱟᱦᱟᱱᱟᱜ ᱢᱤᱫᱴᱟᱝ ᱮ ᱠᱟᱹᱢᱤᱭᱟ᱾ ᱛᱚᱵᱮ ᱟᱹᱰᱤ ᱡᱟᱹᱥᱛᱤ ᱠᱟᱛᱷᱟ ᱵᱟᱹᱧ ᱢᱮᱱᱟ, ᱪᱤᱠᱟᱹᱛᱮ ᱟᱹᱰᱤ ᱜᱟᱱ ᱢᱮᱱ ᱢᱮᱱᱛᱮ ᱟᱹᱰᱤ ᱜᱟᱱ ᱥᱚᱢᱚᱭ ᱤᱧ ᱢᱮᱱ ᱠᱮᱜᱼᱟ, ᱚᱱᱟ ᱠᱷᱟᱹᱛᱤᱨ ᱟᱯᱮ ᱴᱷᱮᱱ ᱠᱷᱚᱱ ᱤᱠᱟᱹᱧ ᱠᱚᱭ ᱠᱟᱱᱟ᱾ ᱡᱟᱦᱳ, ᱟᱹᱰᱤ ᱟᱯᱮ ᱤᱧᱟᱹᱜ ᱠᱟᱛᱷᱟ ᱯᱮ ᱟᱸᱡᱚᱢ ᱟᱠᱟᱫ ᱠᱷᱟᱹᱛᱤᱨ ᱟᱯᱮ ᱥᱟᱱᱟᱢ ᱠᱚ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱤᱧ ᱪᱟᱞ ᱟᱯᱮ ᱠᱟᱱᱟ᱾ ᱟᱯᱮ ᱥᱟᱱᱟᱢ ᱠᱚ ᱜᱚᱰ ᱡᱚᱦᱟᱨ ᱠᱟᱛᱮ ᱤᱧᱟᱹᱜ ᱨᱚᱲᱤᱧ ᱛᱷᱩᱠᱟᱹᱢᱮᱜᱼᱟ᱾ ᱢᱟ ᱥᱟᱱᱟᱢ ᱠᱚ ᱟᱹᱰᱤ ᱟᱹᱰᱤ ᱥᱟᱨᱦᱟᱣ ᱟᱨ ᱡᱚᱦᱟᱨ᱾